ᱥᱟᱱᱟᱢ ᱠᱚ ᱛᱟᱞᱟᱨᱮ ᱟᱨᱦᱚᱸ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ ᱥᱟᱶ ᱟᱹᱞᱤᱧ ᱞᱟᱥᱟᱲᱦᱮᱫ ᱥᱟᱹᱜᱩᱱ ᱡᱚᱦᱟᱨ ᱞᱤᱧ ᱪᱟᱞ ᱟᱵᱚᱱ ᱠᱟᱱᱟ᱾ ᱱᱚᱜᱼᱚᱭ ᱟᱹᱞᱤᱧ ᱠᱷᱚᱱ ᱞᱮᱸᱜᱟ ᱯᱟᱦᱴᱟ ᱨᱮ ᱟᱵᱚᱭᱤᱡ ᱰᱚᱠᱴᱚᱨ ᱥᱭᱟᱢ ᱥᱚᱨᱮᱱ ᱛᱟᱹᱠᱤᱱ᱾ ᱜᱚᱢᱠᱮ, ᱟᱵᱚᱣᱟᱜ ᱱᱚᱣᱟ ᱥᱟᱨᱱᱟ ᱢᱤᱰᱤᱭᱟ ᱟᱠᱷᱲᱟ ᱨᱮ ᱟᱨ ᱱᱤᱨᱚᱲ ᱡᱤᱣᱤ ᱠᱟᱹᱢᱤ ᱦᱚᱨᱟ ᱟᱠᱷᱲᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱟᱹᱰᱤ ᱟᱹᱰᱤ ᱥᱟᱨᱦᱟᱣ, ᱟᱹᱞᱤᱧ ᱱᱚᱰᱮ ᱫᱟᱣ ᱞᱤᱧ ᱧᱟᱢ ᱟᱠᱟᱫ᱾ ᱟᱨ ᱥᱟᱱᱟᱢ ᱧᱮᱧᱮᱞᱤᱭᱟᱹ ᱟᱨ ᱫᱩᱞᱟᱹᱲᱤᱭᱟᱹ, ᱢᱤᱰᱤᱭᱟ, ᱢᱟᱱᱮ ᱪᱮᱱᱮᱞ ᱫᱩᱞᱟᱹᱲᱤᱭᱟᱹ ᱜᱚᱢᱠᱮ ᱠᱚ ᱥᱟᱱᱟᱢ ᱠᱚᱜᱮ ᱡᱚᱦᱟᱨ᱾ ᱟᱨ ᱥᱟᱶᱛᱮ ᱥᱟᱶᱛᱟ ᱨᱮᱱ ᱟᱭᱳᱼᱵᱟᱵᱟ ᱟᱨ ᱵᱚᱭᱦᱟ ᱵᱩᱦᱤᱱ ᱠᱚ ᱟᱨ ᱥᱟᱱᱟᱢ ᱠᱚᱜᱮ ᱟᱹᱞᱤᱧᱟᱜ ᱡᱚᱦᱟᱨ᱾ ᱟᱨ ᱡᱮᱢᱚᱱ ᱟᱡᱟᱨ ᱵᱮᱢᱟᱨ ᱨᱮ ᱯᱟᱲᱟᱣ ᱟᱠᱟᱱ, ᱫᱩᱠ ᱵᱤᱯᱚᱫ ᱨᱮ ᱯᱟᱲᱟᱣ ᱟᱠᱟᱱ ᱨᱩᱜᱤ ᱠᱚ ᱟᱨ ᱛᱟᱵᱚ ᱫᱩᱠ ᱨᱮ, ᱢᱟᱱᱮ ᱫᱩᱠ ᱨᱮ ᱛᱟᱵᱚ ᱡᱟᱦᱟᱸᱭ ᱠᱚᱵᱚ ᱟᱹᱛᱩᱜ ᱠᱟᱱᱟ, ᱥᱟᱱᱟᱢ ᱠᱚ ᱨᱩᱜᱤ ᱠᱚ ᱟᱹᱞᱤᱧ ᱞᱤᱧ ᱡᱚᱦᱟᱨ ᱟᱯᱮ ᱠᱟᱱᱟ᱾ ᱟᱫᱚ ᱡᱟᱦᱚᱸ ᱱᱩᱠᱤᱱ ᱵᱟᱹᱨᱭᱟᱹᱲ ᱵᱟᱹᱵᱩ ᱛᱟᱹᱠᱤᱱ ᱛᱮᱦᱮᱧ ᱟᱨᱦᱚᱸ ᱢᱤᱫᱴᱤᱡ ᱱᱟᱣᱟ, ᱟᱹᱰᱤ ᱜᱟᱵᱮᱱ ᱟᱨ ᱟᱹᱰᱤ ᱞᱟᱹᱠᱛᱤᱭᱟᱱ ᱟᱨ ᱟᱹᱰᱤ ᱡᱚᱨᱩᱨᱤ ᱞᱮᱠᱟᱱ ᱢᱤᱫᱴᱤᱡ ᱵᱤᱥᱚᱭ ᱠᱤᱱ ᱟᱹᱜᱩ ᱟᱠᱟᱫ ᱵᱚᱱᱟ, ᱮᱱᱮᱢᱤᱭᱟ᱾ ᱟᱫᱚ ᱱᱚᱣᱟ ᱵᱤᱥᱚᱭ ᱛᱮᱦᱚᱸ ᱡᱟᱦᱟᱸ ᱱᱤᱛᱚᱜ ᱜᱟᱞᱚᱪ ᱵᱚ ᱮᱦᱚᱵᱟ᱾ ᱟᱨ ᱴᱷᱤᱠ ᱜᱮᱭᱟ, ᱟᱹᱞᱤᱧ ᱢᱟ ᱵᱟᱹᱵᱩ ᱪᱮᱫ ᱢᱮᱱ ᱥᱟᱱᱟᱭᱮᱫ? ᱟᱫᱚ ᱚᱱᱮ ᱟᱵᱚ ᱞᱟᱦᱟᱛᱮ ᱟᱯᱮ ᱥᱟᱱᱟᱢ ᱠᱚᱞᱤᱧ ᱞᱟᱹᱭ ᱟᱠᱟᱫ ᱯᱮᱭᱟ, ᱟᱨ ᱱᱚᱜᱼᱚᱭ ᱠᱤᱪᱷᱩ ᱜᱷᱟᱹᱲᱤᱡ ᱞᱟᱦᱟ ᱨᱮᱦᱚᱸ ᱱᱚᱣᱟ ᱠᱟᱛᱷᱟ ᱟᱨ ᱱᱚᱣᱟ ᱛᱷᱩᱛᱤ ᱵᱚᱫᱞᱟᱱᱟ ᱛᱟᱦᱮᱸᱫ ᱟᱹᱞᱤᱧ ᱯᱟᱦᱴᱟ ᱥᱮᱫ ᱠᱷᱚᱱ ᱡᱮ ᱛᱮᱦᱮᱧᱟᱜ ᱱᱚᱣᱟ ᱛᱮᱥᱟᱨ ᱱᱤᱨᱚᱲ ᱡᱤᱣᱤ ᱠᱟᱹᱢᱤ ᱦᱚᱨᱟ ᱨᱮ ᱱᱚᱝᱠᱟᱱ ᱢᱤᱫᱴᱟᱝ ᱥᱟᱛᱟᱢ ᱥᱮᱯᱮᱧ ᱠᱟᱛᱮᱱ ᱛᱮᱦᱮᱧ ᱱᱩᱭ ᱱᱤᱨᱚᱲ ᱡᱤᱣᱤ ᱠᱟᱹᱢᱤ ᱦᱚᱨᱟᱭ ᱥᱮᱴᱮᱨ ᱟᱠᱟᱱᱟᱭ ᱟᱵᱚ ᱥᱟᱱᱟᱢ ᱠᱚ ᱛᱟᱞᱟᱨᱮ ᱱᱚᱣᱟ ᱟᱵᱚ ᱥᱟᱨᱱᱟ ᱢᱤᱰᱤᱭᱟ ᱫᱟᱨᱟᱭ ᱛᱮ, ᱡᱟᱦᱟᱸ ᱫᱚ ᱮᱱᱮᱢᱤᱭᱟ ᱵᱚᱱ ᱢᱮᱱᱮᱜᱼᱟ᱾ ᱮᱠᱪᱩᱭᱮᱞᱤ ᱮᱱᱮᱢᱤᱭᱟ ᱫᱚ ᱪᱮᱫ ᱠᱟᱱᱟ? ᱮᱱᱮᱢᱤᱭᱟ ᱦᱚᱲᱢᱚ ᱨᱮ ᱪᱮᱫᱟᱜ ᱦᱩᱭᱩᱜᱼᱟ? ᱪᱮᱫ ᱪᱮᱫ ᱞᱚᱠᱠᱷᱚᱱᱮ ᱫᱮᱠᱷᱟᱣᱟ? ᱟᱨ ᱚᱠᱟ ᱦᱚᱨ ᱰᱟᱦᱟᱨ ᱵᱚᱱ ᱯᱟᱸᱡᱟ ᱞᱮᱠᱷᱟᱱ ᱮᱱᱮᱢᱤᱭᱟ ᱠᱷᱚᱱ ᱟᱵᱚ ᱡᱟᱭᱡᱩᱜᱽ ᱵᱚᱱ ᱢᱩᱠᱛᱚ ᱫᱟᱲᱮᱭᱟᱜᱼᱟ, ᱢᱮᱱᱫᱚ ᱯᱷᱟᱹᱨᱭᱟᱹ ᱫᱟᱲᱮᱭᱟᱜᱼᱟ ᱵᱚᱱ᱾ ᱟᱨ ᱮᱱᱮᱢᱤᱭᱟ ᱛᱟᱦᱮᱱ ᱛᱩᱞᱩᱡ ᱡᱩᱫᱤ ᱟᱵᱚ ᱛᱷᱤᱨ ᱠᱚᱜᱼᱟ ᱵᱚᱱ, ᱵᱟᱠᱷᱟᱱ ᱱᱚᱣᱟ ᱵᱟᱝ ᱵᱟᱰᱟᱭ ᱛᱮ ᱟᱨ ᱵᱟᱠᱷᱟᱱ ᱱᱚᱣᱟ ᱤᱫᱤ ᱠᱟᱛᱮ ᱴᱷᱤᱠ ᱴᱨᱤᱴᱢᱮᱱᱴ ᱵᱟᱭ ᱦᱩᱭᱩᱜᱼᱟ, ᱤᱱᱟᱹᱠᱷᱟᱱ ᱟᱵᱚᱣᱟᱜ ᱯᱚᱨᱤᱬᱟᱢ ᱥᱮ ᱦᱟᱞᱚᱛ ᱫᱚᱥᱟᱨ ᱟᱜᱟᱢ ᱨᱮ ᱪᱮᱫ ᱦᱩᱭ ᱫᱟᱲᱮᱭᱟᱜᱼᱟ, ᱱᱚᱣᱟ ᱠᱚ ᱮᱠᱪᱩᱭᱮᱞᱤ ᱪᱮᱫ ᱠᱟᱱᱟ, ᱡᱟᱹᱥᱛᱤ ᱠᱷᱟᱥ ᱠᱟᱛᱮ ᱫᱚ ᱟᱵᱚ ᱱᱩᱭ ᱱᱤᱨᱚᱲ ᱡᱤᱣᱤᱭᱟᱜ ᱢᱤᱥᱚᱱ ᱟᱨ ᱩᱫᱽᱫᱮᱥᱥᱚ ᱛᱟᱭ ᱫᱚ ᱟᱵᱚ ᱥᱟᱱᱟᱢ ᱥᱟᱱᱛᱟᱲ ᱟᱹᱫᱤᱵᱟᱹᱥᱤ ᱠᱚ, ᱫᱷᱟᱹᱨᱛᱤ ᱨᱮᱱ ᱥᱟᱱᱟᱢ ᱢᱟᱱᱣᱟ ᱠᱚ ᱚᱠᱟ ᱞᱮᱠᱟᱛᱮ ᱟᱡᱟᱨ ᱵᱤᱢᱟᱨ ᱠᱷᱚᱱ ᱵᱚᱱ ᱥᱟᱦᱟᱜᱼᱟ, ᱚᱱᱟᱜᱮ ᱢᱤᱫᱴᱟᱝ ᱱᱚᱣᱟ ᱨᱮᱱᱟᱝ ᱫᱤᱥ ᱟᱨ ᱦᱩᱫᱤᱥ ᱫᱚ᱾ ᱚᱱᱟ ᱛᱟᱞᱟ ᱠᱷᱚᱱ ᱜᱮ ᱛᱮᱦᱮᱧ ᱢᱤᱫᱴᱟᱝ ᱴᱚᱯᱤᱠ ᱵᱚᱱ ᱥᱟᱵ ᱨᱟᱠᱟᱵ ᱟᱠᱟᱫᱼᱟ, ᱡᱟᱦᱟᱸ ᱫᱚ ᱢᱤᱫᱴᱟᱝ ᱮᱱᱮᱢᱤᱭᱟ, ᱮᱱᱮᱢᱤᱭᱟ ᱰᱤᱡᱤᱡᱽ᱾ ᱱᱚᱣᱟ ᱫᱚ ᱪᱮᱫ ᱠᱟᱱᱟ? ᱟᱫᱚ ᱫᱮᱞᱟ ᱵᱚᱱ ᱱᱚᱣᱟ ᱠᱚ ᱤᱫᱤ ᱠᱟᱛᱮ ᱜᱮ ᱟᱵᱚ ᱥᱟᱢᱟᱝ ᱨᱮ, ᱟᱵᱚ ᱛᱟᱞᱟᱨᱮ ᱛᱮᱦᱮᱧ ᱟᱵᱚᱭᱤᱡ ᱵᱚᱸᱜᱟ ᱥᱚᱢᱟᱱᱤᱡ ᱜᱮ ᱢᱮᱱ ᱞᱮᱠᱷᱟᱱ ᱜᱟᱱᱚᱜᱼᱟ, ᱡᱟᱦᱟᱸᱭ ᱫᱚ ᱫᱤᱥᱟᱹ ᱱᱤᱨᱫᱮᱥ ᱠᱤᱱ ᱮᱢᱚᱜ ᱠᱟᱱᱟ, ᱰᱚᱠᱴᱚᱨ ᱢᱮᱱᱠᱷᱟᱱ ᱫᱚ ᱥᱮᱠᱮᱱᱰ ᱜᱚᱰ᱾ ᱰᱚᱠᱴᱚᱨ ᱢᱮᱱᱫᱚ ᱥᱮᱠᱮᱱᱰ ᱜᱚᱰ᱾ ᱟᱫᱚ ᱫᱮᱞᱟ ᱵᱚᱱ ᱟᱵᱚ ᱩᱱᱠᱤᱱᱟᱜ ᱢᱚᱪᱟ ᱠᱷᱚᱱ, ᱩᱱᱠᱤᱱᱟᱜ ᱟᱲᱟᱝ ᱠᱷᱚᱱ, ᱡᱟᱦᱟᱸᱭ ᱫᱚ ᱟᱭᱩᱨᱵᱮᱫ ᱮᱠᱥᱯᱟᱨᱴ, ᱡᱟᱦᱟᱸᱭ ᱫᱚ ᱟᱵᱚᱭᱤᱡ ᱰᱚᱠᱴᱚᱨ ᱥᱭᱟᱢ ᱥᱚᱨᱮᱱ ᱜᱚᱢᱠᱮ ᱛᱤᱠᱤᱱ ᱴᱷᱮᱱ ᱠᱷᱚᱱ ᱛᱮᱦᱮᱧ ᱵᱚᱱ ᱟᱸᱡᱚᱢᱟ ᱮᱠᱪᱩᱭᱮᱞᱤ ᱮᱱᱮᱢᱤᱭᱟ ᱪᱮᱫ ᱠᱟᱱᱟ᱾ ᱟᱫᱚ ᱟᱹᱞᱤᱧ ᱞᱤᱧ ᱠᱩᱞᱤ ᱥᱟᱰᱮ ᱠᱟᱱᱟ, ᱛᱮᱞᱟ ᱱᱟᱜ ᱠᱤᱱ ᱮᱢᱟ ᱵᱚᱱᱟ᱾ ᱟᱞᱚ ᱵᱚᱱ ᱟᱹᱲᱤᱥ ᱜᱚᱫᱚᱜ ᱢᱟ, ᱢᱟ ᱟᱵᱚᱣᱟᱜ ᱱᱚᱣᱟ ᱠᱟᱹᱢᱤ ᱦᱚᱨᱟ ᱧᱮᱞ ᱟᱠᱟ ᱛᱟᱦᱮᱸ ᱠᱚᱜ ᱢᱟ ᱟᱨ ᱢᱩᱪᱟᱹᱫ ᱫᱷᱟᱹᱨᱤᱡ ᱵᱚᱱ ᱧᱮᱞ ᱢᱟ᱾ ᱟᱹᱞᱤᱧ ᱞᱤᱧ ᱟᱥᱟᱭᱟ ᱵᱟᱠᱷᱟᱱ ᱱᱚᱣᱟ ᱤᱫᱤ ᱠᱟᱛᱮ ᱦᱩᱭ ᱫᱟᱲᱮᱭᱟᱜᱼᱟ ᱛᱤᱱᱟᱹᱜ ᱜᱟᱱ ᱡᱤᱱᱤᱥ ᱵᱟᱵᱚᱱ ᱵᱟᱲᱟᱭᱟ ᱟᱨ ᱚᱱᱠᱟᱱ ᱡᱤᱱᱤᱥ ᱵᱟᱵᱚᱱ ᱵᱟᱲᱟᱭᱟ ᱡᱟᱦᱟᱸ ᱡᱮ ᱟᱜᱟᱢ ᱨᱮ ᱟᱵᱚᱣᱟᱜ ᱞᱟᱭᱤᱯᱷ ᱨᱮ ᱚᱱᱟ ᱵᱟᱝ ᱵᱟᱲᱟᱭ ᱫᱟᱨᱟᱭ ᱛᱮ ᱟᱹᱰᱤ ᱢᱟᱨᱟᱝ ᱵᱷᱩᱞ ᱦᱚᱸ ᱦᱩᱭ ᱫᱟᱲᱮᱭᱟᱜᱼᱟ ᱢᱮᱱᱛᱮ, ᱟᱨ ᱟᱹᱰᱤ ᱵᱚᱱ ᱯᱚᱥᱛᱟᱵᱼᱟ, ᱟᱹᱰᱤ ᱢᱟᱨᱟᱝ ᱫᱩᱠ ᱵᱚᱱ ᱥᱟᱢᱟᱝ ᱫᱟᱲᱮᱭᱟᱜᱼᱟ, ᱚᱱᱟ ᱟᱹᱞᱤᱧ ᱞᱤᱧ ᱟᱥᱟᱭᱮᱫᱼᱟ᱾ ᱢᱮᱱᱠᱷᱟᱱ ᱚᱱᱟ ᱡᱤᱱᱤᱥ ᱟᱞᱚ ᱦᱩᱭᱩᱜ ᱢᱟ ᱟᱨ ᱡᱮᱢᱚᱱ ᱱᱚᱣᱟ ᱤᱫᱤ ᱠᱟᱛᱮ ᱡᱚᱛᱚ ᱞᱮᱠᱟᱱ ᱡᱤᱱᱤᱥ ᱵᱚᱱ ᱵᱟᱲᱟᱭ ᱠᱟᱜ ᱢᱟ, ᱡᱮᱢᱚᱱ ᱟᱜᱟᱢ ᱨᱮ ᱫᱩᱠ ᱢᱩᱦᱤᱢ ᱨᱮ ᱟᱞᱚ ᱵᱚᱱ ᱧᱩᱨ ᱫᱟᱲᱮᱭᱟᱜ ᱢᱟ᱾ ᱟᱫᱚ ᱫᱮᱞᱟ ᱵᱚᱱ, ᱟᱫᱚ ᱜᱚᱢᱠᱮ, ᱟᱫᱚ ᱟᱹᱵᱤᱱ ᱴᱷᱮᱱ ᱜᱮ ᱟᱹᱞᱤᱧ ᱞᱤᱧ ᱟᱥᱟᱭᱮᱫᱼᱟ ᱟᱨ ᱮᱢᱟᱱ ᱛᱮᱢᱟᱱ ᱡᱟᱦᱟᱱᱟᱜ ᱵᱟᱰᱟᱭ ᱡᱚᱝ ᱞᱮᱠᱟᱱ ᱠᱟᱛᱷᱟ ᱟᱹᱵᱤᱱ ᱴᱷᱮᱱ ᱜᱮᱞᱤᱧ ᱠᱷᱚᱵᱚᱨ ᱪᱟᱸᱜᱟᱭᱮᱫᱼᱟ᱾ ᱮᱠᱪᱩᱭᱮᱞᱤ ᱜᱚᱢᱠᱮ, ᱟᱫᱚ ᱢᱟᱥᱮ ᱟᱹᱞᱤᱧ ᱟᱪᱪᱷᱟ, ᱟᱹᱞᱤᱧ ᱠᱟᱹᱡ ᱫᱷᱟᱨᱟ ᱞᱤᱧ ᱢᱮᱱᱮᱫᱼᱟ᱾ ᱵᱟᱹᱨᱤᱭᱟᱹᱲ ᱵᱟᱹᱵᱩ, ᱱᱚᱣᱟ ᱫᱚ ᱟᱵᱚᱣᱟᱜ ᱢᱤᱫᱴᱤᱡ ᱯᱚᱨᱤᱵᱟᱨ ᱠᱟᱱᱟ᱾ ᱱᱚᱣᱟ ᱥᱴᱩᱰᱤᱭᱳ ᱦᱚᱸ ᱢᱤᱫᱴᱤᱡ ᱯᱚᱨᱤᱵᱟᱨ ᱠᱟᱱᱟ᱾ ᱱᱚᱰᱮ ᱫᱚ ᱟᱞᱟᱝ ᱫᱚ ᱡᱮ ᱥᱴᱩᱰᱤᱭᱳ ᱵᱷᱟᱨᱥᱟᱱ ᱞᱟᱝ ᱠᱟᱛᱷᱟᱜ ᱠᱟᱱᱟ ᱪᱮ ᱪᱮᱫ ᱚᱱᱠᱟ ᱫᱚ ᱵᱟᱝᱟ᱾ ᱟᱞᱟᱝ ᱫᱚ ᱱᱚᱰᱮ ᱫᱚ ᱢᱟᱱᱮ ᱢᱤᱫᱴᱤᱡ ᱥᱟᱫᱟ ᱥᱤᱫᱷᱟᱹ ᱨᱚᱯᱚᱲ ᱫᱚᱞᱟᱝ ᱨᱚᱯᱚᱲᱟ ᱟᱨ ᱦᱚᱲ ᱦᱚᱸᱠᱚ ᱴᱷᱤᱠᱟᱹ ᱫᱟᱲᱮᱭᱟᱜᱼᱟ ᱡᱮ᱾ ᱛᱚ ᱱᱟᱥᱮ ᱫᱷᱟᱨᱟ ᱢᱟᱱᱮ ᱵᱟᱹᱲᱤᱡ ᱢᱟ ᱵᱟᱹᱞᱤᱧ ᱢᱮᱛᱟᱜ ᱠᱟᱱᱟ ᱡᱮ, ᱟᱫᱚ ᱤᱠᱟᱹ ᱞᱤᱧ ᱠᱷᱚᱡᱚᱜ ᱠᱟᱱᱟ᱾ ᱟᱨ ᱟᱵᱚ ᱪᱚᱴ ᱨᱮ ᱵᱚᱸᱜᱟ ᱵᱩᱨᱩ ᱢᱟᱱᱮ ᱡᱚᱛᱚ ᱠᱷᱚᱱ ᱢᱟᱨᱟᱝ ᱪᱟᱸᱫᱳ ᱵᱚᱸᱜᱟ ᱜᱮ᱾ ᱟᱫᱚ ᱟᱹᱞᱤᱧ ᱫᱚ ᱩᱱᱟᱹᱜ ᱵᱚᱸᱜᱟ ᱵᱟᱨᱟᱵᱟᱨᱤ ᱫᱚ ᱟᱞᱚᱵᱤᱱ ᱢᱮᱛᱟ ᱞᱤᱧᱟ᱾ ᱟᱨ ᱟᱹᱰᱤ ᱟᱹᱰᱤ ᱵᱟᱝᱠᱷᱟᱱ ᱩᱫᱷᱟᱹᱨ ᱟᱨ ᱨᱩᱬᱤ ᱩᱛᱟᱹᱨ ᱞᱤᱧ ᱛᱟᱦᱮᱱᱟ ᱥᱟᱶᱛᱟ ᱨᱮ᱾ ᱡᱚᱛᱚ ᱦᱚᱲ ᱴᱷᱮᱱ ᱫᱷᱟᱹᱨᱛᱤ ᱩᱛᱟᱹᱨᱚᱜᱼᱟ ᱞᱤᱧ ᱡᱮ ᱵᱚᱸᱜᱟ ᱵᱩᱨᱩ ᱫᱚ ᱢᱟᱨᱟᱝᱤᱡ ᱢᱮᱱᱟᱭᱟ ᱡᱚᱛᱚ ᱠᱷᱚᱱ, ᱩᱱᱤ ᱡᱚᱛᱚ ᱠᱷᱚᱱ, ᱩᱱᱤ ᱠᱷᱚᱱ ᱞᱟᱛᱟᱨ ᱨᱮ ᱟᱵᱚ ᱫᱚ ᱩᱱᱤ ᱨᱮᱱ, ᱟᱹᱞᱤᱧ ᱫᱚᱞᱤᱧ ᱪᱟᱠᱚᱨ ᱱᱚᱠᱚᱨ ᱠᱟᱱᱟ, ᱩᱱᱤ ᱨᱮᱱ ᱟᱹᱞᱤᱧ ᱥᱟᱨᱵᱷᱮᱱᱴ ᱠᱟᱱᱟᱞᱤᱧ᱾ ᱟᱨ ᱩᱱᱤ ᱪᱮᱫ ᱪᱚᱝ ᱠᱚᱨᱢᱚ ᱠᱚᱨᱟᱣ ᱵᱟᱠᱷᱨᱟ ᱵᱷᱮᱡᱟ ᱟᱠᱟᱫ ᱞᱤᱧᱟ, ᱵᱟᱥ ᱩᱱᱤ ᱠᱟᱱᱟᱞᱤᱧ᱾ ᱟᱨ ᱪᱟᱸᱫᱚ ᱵᱚᱸᱜᱟ ᱥᱟᱞᱟᱜ ᱫᱚ ᱟᱞᱚᱵᱤᱱ ᱤᱭᱟᱹ ᱞᱤᱧᱟ, ᱱᱚᱣᱟ ᱵᱟᱠᱷᱨᱟ ᱟᱹᱵᱤᱱ ᱫᱳᱥᱤ ᱦᱚᱸ ᱵᱟᱹᱞᱤᱧ ᱢᱮᱛᱟ ᱵᱤᱱ ᱠᱟᱱᱟ᱾ ᱟᱹᱵᱤᱱ ᱩᱱᱟᱹᱜ ᱫᱩᱞᱟᱹᱲ ᱟᱨ ᱥᱟᱨᱦᱟᱣ, ᱱᱚᱣᱟ ᱢᱤᱫ ᱫᱤᱱ ᱫᱚ ᱚᱥᱩᱵᱤᱫᱷᱟ ᱨᱮ, ᱮᱴᱠᱮᱴᱚᱬᱮ ᱨᱮ ᱧᱩᱨ ᱦᱚᱪᱚ ᱫᱟᱲᱮᱭᱟᱞᱤᱧᱟ ᱡᱮ ᱯᱟᱪᱮᱫ ᱟᱹᱞᱤᱧᱟᱜ ᱢᱚᱱᱮ ᱨᱮ ᱜᱷᱟᱢᱟᱱᱰ ᱟᱨ ᱚᱦᱚᱝᱠᱟᱨ ᱜᱟᱯᱟ ᱢᱮᱭᱟᱝ ᱟᱞᱚ ᱥᱟᱜᱮᱱᱚᱜ ᱢᱟ ᱟᱨ ᱟᱞᱚ ᱥᱮᱛᱮᱧᱚᱜ ᱢᱟ᱾ ᱚᱱᱟ ᱤᱫᱤ ᱛᱮ ᱱᱚᱣᱟ ᱵᱟᱠᱷᱨᱟ ᱫᱚ ᱠᱟᱹᱡ ᱤᱠᱟᱹ ᱠᱟᱹᱞᱤᱧ ᱵᱤᱱ᱾ ᱟᱨ ᱱᱚᱣᱟ ᱡᱟᱦᱟᱸ ᱵᱤᱱ ᱮᱢᱟᱞᱤᱧ ᱠᱟᱱᱟ, ᱱᱚᱣᱟ ᱫᱚ ᱟᱯᱚᱥ ᱛᱮᱵᱤᱱ ᱤᱫᱤ ᱨᱩᱣᱟᱹᱲ ᱵᱤᱱ᱾ ᱱᱚᱣᱟ ᱟᱫᱚ ᱟᱹᱞᱤᱧ ᱢᱤᱫᱴᱤᱡ, ᱵᱟᱥ ᱟᱹᱞᱤᱧ ᱫᱚ ᱢᱮᱱ ᱠᱟᱜ ᱵᱤᱱ, ᱟᱹᱞᱤᱧ ᱫᱚ ᱢᱤᱫᱴᱤᱡ ᱠᱚᱨᱢᱤ ᱠᱟᱱᱟᱞᱤᱧ, ᱢᱤᱫᱴᱤᱡ ᱪᱷᱩᱴᱟᱹᱣ ᱦᱚᱲ ᱠᱟᱱᱟᱞᱤᱧ, ᱢᱤᱫᱴᱤᱡ ᱠᱟᱹᱢᱤᱭᱟᱹ ᱠᱟᱱᱟᱞᱤᱧ, ᱢᱤᱫᱴᱤᱡ ᱥᱮᱵᱚᱠ ᱠᱟᱱᱟᱞᱤᱧ ᱟᱨ ᱢᱤᱫᱴᱤᱡ ᱱᱚᱠᱚᱨ ᱪᱟᱠᱚᱨ ᱠᱟᱱᱟᱞᱤᱧ ᱪᱟᱸᱫᱚ ᱵᱚᱸᱜᱟᱭ᱾ ᱟᱨ ᱦᱚᱲ ᱠᱚᱞᱤᱧ ᱡᱚᱛᱚᱱ ᱠᱚᱣᱟ᱾ ᱟᱨ ᱡᱟᱦᱟᱸ ᱛᱤᱱᱟᱹᱜ ᱟᱵᱚᱣᱟᱜ ᱱᱤᱡᱮᱨᱟᱜ ᱥᱴᱟᱭᱤᱞ ᱛᱮ, ᱱᱤᱡᱮᱨᱟᱜ ᱛᱟᱹᱨᱤᱠᱟ ᱛᱮᱵᱚ ᱡᱚᱛᱚᱱ ᱠᱚᱣᱟ, ᱤᱱᱠᱟᱹ ᱛᱮᱵᱚ ᱡᱚᱛᱚᱱ ᱠᱚᱣᱟ᱾ ᱟᱫᱚ ᱱᱚᱣᱟ ᱵᱟᱠᱷᱨᱟ ᱢᱟ ᱟᱹᱲᱤᱥ ᱠᱚᱜ ᱵᱤᱱ᱾ ᱵᱟᱝᱟ ᱜᱚᱢᱠᱮ, ᱟᱹᱲᱤᱥ ᱠᱟᱛᱷᱟ ᱫᱚ ᱵᱟᱝᱟ᱾ ᱟᱫᱚ ᱴᱷᱤᱠ ᱜᱮᱭᱟ, ᱡᱩᱫᱤ ᱟᱹᱵᱤᱱ ᱱᱚᱣᱟ ᱠᱟᱛᱷᱟ ᱵᱤᱱ ᱢᱮᱱᱮᱜᱼᱟ, ᱴᱷᱤᱠ ᱜᱮᱭᱟ, ᱚᱱᱟ ᱟᱯᱚᱥ ᱞᱤᱧ ᱤᱫᱤᱭᱮᱜᱼᱟ᱾ ᱟᱫᱚ ᱠᱟᱛᱷᱟ ᱨᱮᱦᱚᱸ ᱠᱚ ᱢᱮᱱᱟ ᱛᱚ, ᱰᱟᱠᱛᱚᱨ ᱢᱮᱱᱫᱚ ᱥᱮᱠᱮᱱᱰ ᱜᱚᱰ ᱟᱵᱚ ᱢᱟᱱᱣᱟ ᱞᱟᱹᱜᱤᱫ ᱛᱮ᱾ ᱵᱟᱝᱟ, ᱦᱳᱭ᱾ ᱚᱸᱰᱮ ᱟᱨᱚ ᱞᱤᱧ ᱢᱮᱱᱟ, ᱰᱚᱠᱴᱚᱨ ᱢᱮ ᱵᱤ ᱜᱚᱰ ᱟᱨ ᱢᱮ ᱵᱤ ᱰᱚᱜᱽ ᱦᱩᱭᱩᱜᱼᱟ, ᱚᱱᱠᱟ ᱦᱩᱭᱩᱜᱼᱟ, ᱵᱩᱡᱷᱟᱹᱣ ᱠᱮᱜᱼᱟ ᱵᱤᱱ? ᱟᱪᱪᱷᱟ᱾ ᱡᱩᱫᱤ ᱰᱚᱠᱴᱚᱨ ᱡᱩᱫᱤ ᱜᱚᱰ ᱞᱮᱠᱟ ᱵᱟᱭ ᱦᱮᱞᱯ ᱵᱤᱱᱟ, ᱢᱟᱱᱮ ᱵᱟᱭ ᱥᱟᱯᱳᱨᱴ ᱵᱤᱱᱟ, ᱟᱹᱵᱤᱱ ᱚᱭᱮᱞ ᱴᱨᱤᱴᱢᱮᱱᱴ, ᱢᱟᱱᱮ ᱟᱹᱵᱤᱱ ᱢᱮᱱᱴᱟᱞᱤ ᱯᱤᱥ ᱟᱨ ᱯᱷᱤᱡᱤᱠᱟᱞᱤ ᱯᱤᱥ, ᱡᱚᱛᱚᱣᱟᱜ ᱟᱹᱵᱤᱱ ᱥᱟᱱᱛᱚᱱᱟ ᱟᱨ ᱡᱤᱵᱚᱱ ᱥᱟᱱᱛᱤ ᱵᱟᱭ ᱮᱢ ᱫᱟᱲᱮᱭᱟᱵᱤᱱᱟ, ᱟᱹᱞᱤᱧ ᱵᱤᱡᱽᱱᱮᱥ ᱞᱤᱧ ᱧᱮᱞᱟ ᱟᱨ ᱴᱚᱨᱪᱟᱨ ᱵᱤᱱᱟᱞᱤᱧ, ᱵᱟᱝᱠᱷᱟᱱ ᱢᱮᱱᱴᱟᱞᱤ ᱟᱱᱥᱮᱴᱤᱥᱯᱷᱟᱭᱤᱰ ᱮᱱᱥᱟᱨ ᱞᱤᱧ ᱮᱢᱟ ᱵᱤᱱᱟ, 5-10 ᱢᱤᱱᱤᱴ ᱟᱹᱵᱤᱱ ᱞᱤᱧ ᱰᱟᱭᱜᱱᱳᱥ ᱵᱤᱱᱟ ᱟᱨ ᱦᱚᱨᱚ ᱵᱚᱨᱚ ᱢᱮᱰᱤᱥᱤᱱ ᱚᱞ ᱠᱟᱛᱮ ᱞᱤᱧ ᱵᱷᱮᱡᱟ ᱜᱤᱰᱤ ᱠᱟᱵᱤᱱᱟ᱾ ᱱᱚᱰᱮ 100 ᱦᱚᱲ ᱞᱤᱧ ᱞᱟᱭᱤᱱ ᱠᱟᱠᱚᱣᱟ, ᱮᱱᱠᱷᱟᱱ ᱫᱚ ᱭᱟ ᱛᱚ ᱦᱚᱥᱯᱤᱴᱟᱞ ᱨᱮ ᱟᱹᱵᱤᱱ ᱥᱟᱞᱟᱜ ᱢᱟᱱᱮ ᱴᱤᱴ ᱯᱷᱚᱨ ᱴᱟᱴ ᱨᱚᱝ, ᱢᱟᱱᱮ ᱪᱮᱫ ᱞᱮᱠᱟ ᱦᱚᱴ, ᱢᱟᱱᱮ ᱵᱤᱦᱮᱵᱤᱭᱟᱨ ᱞᱤᱧ ᱫᱮᱠᱷᱟᱣᱟ, ᱢᱟᱱᱮ ᱟᱹᱞᱤᱧᱟᱜ ᱯᱨᱚᱯᱷᱟᱭᱤᱞ ᱞᱤᱧ ᱢᱮᱱᱴᱮᱱᱟ, ᱮᱱᱠᱷᱟᱱ ᱟᱹᱞᱤᱧ ᱫᱚ ᱰᱚᱠᱴᱚᱨ ᱫᱚ ᱵᱟᱝᱟ, ᱜᱚᱰ ᱡᱟᱭᱜᱟ ᱨᱮ ᱰᱚᱜᱽ ᱢᱮᱛᱟ ᱞᱤᱧ ᱯᱮ᱾ ᱟᱹᱞᱤᱧ ᱫᱚ ᱤᱱᱟᱹ ᱞᱤᱧ ᱴᱷᱤᱠ ᱜᱮᱭᱟ ᱜᱚᱢᱠᱮ, ᱚᱱᱟ ᱠᱟᱛᱷᱟ ᱫᱚ ᱵᱟᱝ ᱛᱚ ᱜᱚᱰ ᱟᱨ ᱰᱚᱜᱽ ᱫᱚ ᱱᱚᱰᱮ ᱫᱚ ᱵᱟᱝ, ᱮᱱᱮᱢᱤᱭᱟᱹ ᱠᱟᱛᱷᱟ ᱠᱟᱱᱟ᱾ ᱟᱫᱚ ᱴᱷᱤᱠ ᱜᱮᱭᱟ, ᱟᱫᱚ ᱚᱱᱟ ᱠᱚ ᱡᱟᱦᱟᱸ ᱜᱚᱫ ᱟᱠᱟᱱ ᱜᱮ, ᱜᱚᱰ ᱠᱟᱱᱟ ᱵᱚᱱ ᱪᱮ ᱵᱚᱱ ᱰᱚᱜᱽ ᱠᱟᱱᱟ, ᱚᱱᱟ ᱢᱟ ᱟᱵᱚᱣᱟᱜ ᱥᱚᱢᱚᱭ ᱞᱟᱹᱭ ᱟᱵᱚᱱᱟ᱾ ᱦᱳᱭ, ᱟᱵᱚᱣᱟᱜ ᱵᱤᱦᱮᱵᱤᱭᱟᱨ ᱫᱟᱨᱟᱭ ᱛᱮ ᱟᱵᱚᱨᱮᱱ ᱢᱟᱱᱣᱟ, ᱟᱵᱚᱨᱮᱱ ᱫᱤᱥᱚᱢ ᱦᱚᱲ ᱜᱮ ᱟᱵᱚ ᱢᱟᱹᱱ ᱠᱚ ᱮᱢᱟ ᱵᱚᱱᱟ᱾ ᱦᱳᱭ᱾ ᱟᱫᱚ ᱴᱷᱤᱠ ᱜᱮᱭᱟ, ᱚᱱᱟ ᱠᱟᱛᱷᱟ ᱡᱟᱦᱟᱸ ᱞᱮᱠᱟ ᱜᱚᱫ ᱟᱠᱟᱱ ᱜᱮ, ᱦᱳᱭ᱾ ᱟᱵᱚ ᱪᱟᱸᱫᱚ ᱵᱚᱸᱜᱟ ᱨᱮᱱ ᱢᱤᱢᱤᱫᱴᱟᱝ ᱪᱟᱠᱚᱨ ᱠᱟᱱᱟ ᱵᱚᱱ᱾ ᱦᱳᱭ᱾ ᱟᱨ ᱟᱵᱚ ᱡᱚᱛᱚ ᱦᱚᱲᱟᱜ ᱵᱷᱟᱹᱞᱟᱹᱭ ᱦᱳᱭ, ᱵᱷᱟᱹᱞᱟᱹᱭ ᱵᱚ ᱪᱟᱦᱟᱣᱟ᱾ ᱴᱷᱤᱠ ᱜᱮᱭᱟ᱾ ᱟᱹᱵᱤᱱ ᱡᱟᱦᱟᱸ ᱞᱮᱠᱟ ᱵᱤᱱ ᱥᱮᱵᱟᱭᱮᱫ ᱠᱚᱣᱟ ᱦᱚᱲ ᱦᱮᱸ ᱪᱮ, ᱱᱚᱣᱟᱛᱮ ᱦᱚᱲ ᱵᱤᱱ ᱢᱟᱱᱮ ᱟᱹᱰᱤ ᱰᱷᱮᱨ ᱠᱤᱪᱷᱩ ᱱᱚᱞᱮᱡᱽ ᱟᱨ ᱵᱟᱝᱠᱷᱟᱱ ᱟᱣᱟᱨᱱᱮᱥ, ᱥᱚᱪᱮᱛᱚᱱᱟ ᱠᱚ ᱧᱟᱢᱮᱫᱼᱟ ᱪᱮ, ᱚᱱᱟ ᱥᱮᱵᱟᱭᱮᱫ ᱠᱚᱣᱟ ᱵᱤᱱ, ᱟᱹᱵᱤᱱ ᱦᱚᱸᱵᱤᱱ ᱥᱮᱵᱚᱠ ᱠᱟᱱᱟ ᱪᱮ, ᱟᱹᱞᱤᱧ ᱦᱚᱸ ᱚᱱᱠᱟᱞᱤᱧ ᱥᱮᱵᱚᱠ ᱠᱟᱱᱟ ᱟᱹᱵᱤᱱ ᱞᱮᱠᱟ ᱜᱮ᱾ ᱴᱷᱤᱠ ᱜᱮᱭᱟ, ᱟᱫᱚ ᱛᱚᱵᱮ ᱜᱚᱢᱠᱮ, ᱟᱫᱚ ᱴᱷᱤᱠ ᱜᱮᱭᱟ, ᱟᱵᱚ ᱴᱷᱮᱱ ᱦᱚᱸ ᱱᱚᱣᱟ ᱠᱟᱛᱷᱟ ᱞᱤᱧ ᱢᱮᱱᱟ, ᱟᱵᱚ ᱴᱷᱮᱱ ᱜᱮ ᱪᱟᱸᱫᱚ ᱵᱚᱸᱜᱟ ᱫᱚ ᱵᱚᱞᱚᱱᱟ ᱟᱨ ᱦᱚᱲ ᱴᱷᱮᱱ ᱫᱮᱠᱷᱟᱜᱼᱟ, ᱠᱤᱱᱛᱩ ᱪᱟᱸᱫᱚ ᱵᱚᱸᱜᱟ ᱫᱚ ᱟᱞᱟᱜᱽ ᱡᱤᱱᱤᱥ ᱠᱟᱱᱟ᱾ ᱚᱠᱟ ᱡᱚᱦᱚᱜ ᱟᱵᱚ ᱴᱷᱮᱱ ᱪᱟᱸᱫᱚ ᱵᱚᱸᱜᱟᱭ ᱵᱚᱞᱚᱱᱟ, ᱤᱱᱟᱹ ᱦᱤᱞᱳᱜ ᱫᱚᱵᱚ ᱪᱟᱸᱫᱚ ᱵᱚᱸᱜᱟᱜ ᱠᱟᱱᱟ, ᱟᱨ ᱚᱠᱟ ᱦᱤᱞᱳᱜ ᱡᱩᱫᱤ ᱵᱷᱩᱛ ᱮ ᱵᱚᱞᱚᱭᱮᱱᱟ, ᱮᱱᱠᱷᱟᱱ ᱪᱮ ᱥᱮᱛᱟᱭ ᱵᱚᱞᱚᱭᱮᱱᱟ, ᱮᱱᱠᱷᱟᱱ ᱵᱚ ᱜᱮᱨᱮᱫ ᱠᱚᱣᱟ ᱦᱚᱲ ᱪᱮ᱾ ᱚᱱᱮ ᱚᱱᱠᱟ ᱠᱟᱛᱷᱟ᱾ ᱟᱫᱚ ᱴᱷᱤᱠ ᱜᱮᱭᱟ, ᱛᱮᱦᱮᱧᱟᱜ ᱪᱮᱯᱴᱟᱨ ᱦᱩᱭᱱᱟ ᱮᱱᱮᱢᱤᱭᱟ᱾ ᱦᱳᱭ, ᱟᱫᱚ ᱢᱟᱥᱮ ᱚᱱᱟ ᱜᱮᱞᱤᱧ ᱠᱩᱞᱤ ᱥᱟᱰᱮ ᱧᱚᱜᱮᱫ ᱵᱮᱱᱟ᱾ ᱮᱠᱪᱩᱭᱮᱞᱤ ᱮᱱᱮᱢᱤᱭᱟ, ᱮᱱᱮᱢᱤᱭᱟ ᱢᱟᱱᱮ ᱚᱱᱟ ᱤᱝᱞᱤᱥ ᱴᱟᱨᱢ ᱠᱟᱱᱟ ᱥᱮ? ᱮᱱᱮᱢᱤᱭᱟ᱾ ᱮᱠᱪᱩᱭᱮᱞᱤ ᱱᱚᱣᱟ ᱫᱚ ᱪᱮᱫ ᱡᱤᱱᱤᱥ ᱠᱟᱱᱟ? ᱚᱱᱟ ᱫᱚ ᱮᱱᱮᱢᱤᱭᱟ ᱫᱚ ᱱᱟᱜ ᱫᱚ ᱟᱵᱚᱣᱟᱜ ᱦᱚᱲᱢᱚ ᱨᱮᱱᱟᱜ ᱢᱟᱭᱟᱝ ᱟᱸᱡᱮᱫᱚᱜᱼᱟ, ᱟᱸᱡᱮᱫ ᱪᱟᱵᱟᱜᱼᱟ, ᱢᱟᱭᱟᱝ ᱨᱮᱱᱟᱜ ᱠᱚᱢᱤ, ᱱᱤᱭᱚᱱᱴ ᱮ ᱫᱮᱠᱷᱟᱣᱟ, ᱚᱵᱷᱟᱵ ᱮ ᱫᱮᱠᱷᱟᱣᱟ, ᱚᱱᱟ ᱫᱚ ᱱᱟᱜ ᱟᱵᱚ ᱤᱝᱞᱤᱥ ᱠᱚᱛᱮ ᱟᱨ ᱢᱮᱰᱤᱠᱮᱞ ᱵᱷᱟᱥᱟ ᱠᱚᱛᱮ ᱮᱱᱮᱢᱤᱭᱟ ᱠᱚ ᱢᱮᱛᱟᱜ ᱠᱟᱱᱟ᱾ ᱟᱫᱚ ᱮᱱᱮᱢᱤᱭᱟ ᱛᱮᱦᱮᱧ ᱦᱚᱲ ᱵᱚ ᱢᱮᱱ ᱠᱷᱟᱱ ᱥᱟᱨᱟ ᱦᱚᱲ ᱡᱟᱦᱚᱸ ᱫᱤᱠᱩ ᱦᱚᱲ ᱦᱚᱸᱠᱚ ᱴᱷᱤᱠᱟᱹ ᱫᱟᱲᱮᱭᱟᱜ ᱠᱟᱱᱟ ᱡᱮ ᱢᱟᱭᱟᱝ ᱚᱵᱷᱟᱵᱚᱜ ᱵᱤᱥᱚᱭ ᱠᱚ ᱠᱟᱛᱷᱟᱜ ᱠᱟᱱᱟ᱾ ᱟᱨ ᱱᱚᱣᱟ ᱫᱚ ᱟᱵᱚ ᱡᱟᱦᱟᱸ ᱟᱵᱚ ᱥᱟᱱᱛᱟᱲ ᱛᱮ ᱱᱚᱣᱟ ᱯᱨᱳᱜᱨᱟᱢ ᱵᱚ ᱟᱲᱟᱜᱮᱜᱼᱟ, ᱟᱵᱚ ᱟᱹᱫᱤᱵᱟᱹᱥᱤ ᱦᱚᱲ ᱠᱚ ᱡᱟᱦᱟᱸᱭ ᱠᱚ ᱥᱟᱱᱛᱟᱲ ᱠᱚ ᱵᱩᱡᱷᱟᱹᱜ ᱠᱟᱱᱟ, ᱩᱱᱠᱩ ᱠᱚ ᱵᱩᱡᱷᱟᱹᱣ ᱫᱟᱲᱮᱭᱟᱜ ᱵᱟᱠᱷᱨᱟ ᱱᱚᱣᱟ ᱯᱨᱳᱜᱨᱟᱢ ᱵᱚ ᱟᱲᱟᱜᱮᱜᱼᱟ᱾ ᱟᱨ ᱫᱤᱠᱩ ᱠᱚ ᱛᱮᱵᱚ ᱟᱲᱟᱜ ᱠᱷᱟᱱ ᱟᱵᱚᱨᱮᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱚᱱᱟ ᱤᱫᱤ ᱛᱮ ᱱᱩᱠᱩ ᱟᱵᱚᱨᱮᱱ ᱦᱚᱲ ᱚᱣᱟᱨ ᱵᱟᱠᱷᱨᱟ ᱱᱚᱣᱟ ᱯᱨᱳᱜᱨᱟᱢ ᱟᱵᱚ ᱥᱟᱱᱛᱟᱲ ᱛᱮᱵᱚ ᱠᱚᱨᱟᱣᱟ᱾ ᱠᱤᱱᱛᱩ ᱵᱮᱢᱟᱨ ᱫᱚ ᱡᱚᱛᱚ ᱦᱚᱲᱟᱜ ᱠᱟᱱᱟ, ᱫᱤᱠᱩ ᱦᱚᱸ ᱵᱮᱢᱟᱨᱤ ᱠᱟᱱ ᱜᱮᱭᱟ ᱠᱚ, ᱟᱵᱚᱨᱮᱱ ᱦᱚᱸᱠᱚ ᱵᱮᱢᱟᱨᱤ ᱠᱟᱱ ᱜᱮᱭᱟ ᱥᱮ᱾ ᱟᱫᱚ ᱚᱱᱟ ᱪᱤᱠᱟᱹ ᱢᱤᱢᱤᱫᱴᱤᱡ ᱣᱟᱨᱰ ᱟᱵᱚ ᱮᱱᱤᱢᱤᱭᱟ ᱥᱮ ᱡᱟᱦᱟᱱᱟᱜ ᱤᱝᱞᱤᱥ ᱴᱟᱨᱢ ᱵᱚ ᱤᱭᱩᱡᱽ ᱮᱫᱟ, ᱥᱮ ᱟᱠᱚ ᱦᱚᱸᱠᱚ ᱴᱷᱤᱠᱟᱹ ᱧᱚᱜ ᱫᱟᱲᱮᱭᱟᱜ ᱢᱟ ᱱᱚᱣᱟ ᱵᱤᱥᱚᱭ ᱛᱮ᱾ ᱟᱨ ᱠᱤᱪᱷᱩ ᱫᱤᱱ ᱯᱚᱨᱮ ᱵᱟᱝ, ᱦᱮᱸ, ᱠᱤᱪᱷᱩ ᱫᱤᱱ ᱯᱚᱨᱮ ᱵᱟᱝᱠᱷᱟᱱ ᱫᱚ ᱞᱟᱛᱟᱨ ᱨᱮ ᱴᱨᱟᱱᱥᱞᱮᱴ ᱠᱟᱛᱮ ᱚᱱᱠᱟ ᱦᱚᱸ ᱵᱚ ᱤᱭᱟᱹ ᱫᱟᱲᱮᱭᱟᱜᱼᱟ᱾ ᱟᱨ ᱵᱟᱠᱷᱟᱱ ᱥᱯᱮᱥᱟᱞ ᱯᱨᱳᱜᱨᱟᱢ ᱫᱚ ᱵᱟᱝ, ᱚᱞᱴᱟᱨᱱᱮᱴᱤᱵᱷ ᱞᱮᱝᱜᱩᱭᱮᱡᱽ᱾ ᱞᱮᱝᱜᱩᱭᱮᱡᱽ ᱛᱮ ᱵᱟᱝᱠᱷᱟᱱ ᱞᱟᱛᱟᱨ ᱛᱮ ᱴᱨᱟᱱᱥᱞᱮᱴ ᱠᱟᱛᱮ ᱥᱠᱨᱚᱞᱚᱜᱼᱟ᱾ ᱛᱚ ᱮᱱᱤᱢᱤᱭᱟ ᱦᱩᱭᱱᱟ ᱢᱟᱭᱟᱝ ᱚᱵᱷᱟᱵ᱾ ᱛᱚ ᱱᱚᱣᱟ ᱢᱟᱲᱟᱝ ᱨᱮ ᱟᱹᱞᱤᱧ ᱱᱚᱣᱟ ᱠᱟᱛᱷᱟ ᱞᱤᱧ ᱢᱮᱱᱮᱫᱼᱟ ᱡᱮ ᱟᱹᱞᱤᱧ ᱱᱚᱣᱟ ᱫᱚ ᱵᱟᱹᱞᱤᱧ ᱢᱮᱱᱮᱫᱼᱟ ᱢᱮᱰᱤᱠᱮᱞ ᱛᱷᱤᱭᱳᱨᱤ ᱪᱮᱫ ᱮ ᱢᱮᱱᱮᱫᱼᱟ, ᱚᱱᱟ ᱮᱠᱞᱟ ᱫᱚ ᱵᱟᱹᱞᱤᱧ ᱢᱮᱱᱮᱫᱼᱟ᱾ ᱢᱮᱰᱤᱠᱮᱞ ᱛᱷᱤᱭᱳᱨᱤ ᱦᱚᱸ ᱵᱟᱭ ᱵᱟᱹᱲᱤᱡᱟ ᱟᱨ ᱢᱮᱰᱤᱠᱮᱞ ᱛᱷᱤᱭᱳᱨᱤ ᱮᱠᱞᱟ ᱦᱚᱸ ᱵᱟᱭ ᱢᱟᱨᱟᱝᱟ᱾ ᱟᱹᱞᱤᱧ ᱱᱚᱣᱟ ᱠᱟᱛᱷᱟ ᱢᱮᱱ ᱢᱟᱲᱟᱝ ᱨᱮ ᱢᱟᱱᱮ ᱱᱚᱣᱟ ᱞᱤᱧ ᱢᱮᱱᱮᱫᱼᱟ ᱡᱮ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱦᱮᱞᱛᱷ ᱥᱮᱠᱴᱚᱨ ᱨᱮ ᱠᱟᱹᱢᱤᱭᱟᱹ ᱠᱚ, ᱦᱮᱞᱛᱷ ᱯᱨᱚᱯᱷᱮᱥᱚᱱᱟᱞᱤᱥᱴ ᱠᱚ, ᱱᱩᱠᱩᱣᱟᱜ ᱚᱱᱛᱚᱨ ᱢᱚᱱᱮ ᱨᱮ ᱟᱨ ᱟᱠᱚᱣᱟᱜ ᱱᱚᱣᱟ ᱦᱨᱤᱫᱚᱭ ᱨᱮ ᱟᱜᱷᱟᱛ ᱮᱢ ᱨᱮᱱᱟᱜ ᱩᱫᱽᱫᱮᱥᱥᱚ ᱵᱟᱝᱠᱷᱟᱱ ᱠᱩᱠᱢᱩ ᱫᱚ ᱟᱹᱞᱤᱧᱟᱜ ᱫᱚ ᱵᱟᱝ ᱠᱟᱱᱟ᱾ ᱚᱠᱚᱭ ᱰᱚᱠᱴᱚᱨ ᱟᱠᱚᱣᱟᱜ ᱢᱚᱱᱮ ᱨᱮ ᱱᱚᱰᱮ ᱟᱜᱷᱟᱛ ᱠᱚ ᱵᱩᱡᱷᱟᱹᱣ ᱢᱟ, ᱟᱨ ᱵᱟᱝᱠᱷᱟᱱ ᱟᱠᱚᱣᱟᱜ ᱡᱟᱦᱟᱸ ᱛᱤᱱᱟᱹᱜ ᱢᱟᱨᱟᱝ ᱢᱟᱨᱟᱝ ᱵᱚᱦᱤ ᱠᱚ ᱯᱟᱲᱦᱟᱣ ᱟᱠᱟᱱᱟ, ᱚᱱᱟ ᱵᱚᱦᱤ ᱛᱮᱦᱮᱧ ᱪᱷᱟᱨᱠᱷᱟᱨ ᱜᱚᱫᱚᱜ ᱢᱟ, ᱚᱱᱟᱨᱮ ᱡᱟᱦᱟᱸ ᱵᱤᱨᱫᱟᱹ ᱢᱮᱱᱟᱜ ᱠᱟᱱᱟ, ᱚᱱᱟ ᱵᱟᱹᱲᱤᱡ ᱟᱠᱟᱱᱟ, ᱚᱱᱟ ᱫᱚ ᱟᱹᱞᱤᱧᱟᱜ ᱩᱫᱽᱫᱮᱥᱥᱚ ᱫᱚ ᱵᱟᱝ ᱠᱟᱱᱟ᱾ ᱟᱹᱞᱤᱧ ᱛᱮᱦᱮᱧ ᱡᱟᱦᱟᱸ ᱞᱤᱧ ᱢᱮᱱᱟ, ᱟᱹᱞᱤᱧ ᱱᱚᱣᱟ ᱞᱤᱧ ᱢᱮᱱᱮᱫᱼᱟ ᱡᱮ ᱟᱹᱞᱤᱧ ᱞᱟᱭᱤᱯᱷ ᱯᱨᱮᱠᱴᱤᱠᱮᱞ ᱮᱠᱥᱯᱤᱨᱤᱭᱮᱱᱥ, ᱡᱟᱦᱟᱸ ᱟᱹᱞᱤᱧ ᱡᱟᱦᱟᱸ ᱛᱤᱱᱟᱹᱜ ᱵᱚᱭᱚᱥ ᱞᱤᱧ ᱦᱩᱭ ᱟᱠᱟᱱᱟ, ᱱᱤᱛᱚᱜ ᱟᱹᱞᱤᱧᱟᱜ ᱵᱚᱭᱚᱥ 43 ᱜᱟᱱ ᱦᱩᱭᱩᱜ ᱠᱟᱱᱟ, ᱞᱟᱜᱽᱵᱷᱟᱜᱽ ᱢᱮᱱ ᱞᱮᱠᱷᱟᱱ ᱠᱚᱢ ᱥᱮ ᱠᱚᱢ ᱞᱤᱧ ᱞᱟᱹᱭ ᱟᱵᱤᱱ ᱠᱟᱱᱟ, 18-15 ᱵᱚᱪᱷᱚᱨ ᱨᱮᱱᱟᱜ ᱮᱠᱥᱯᱤᱨᱤᱭᱮᱱᱥ ᱢᱟᱲᱟᱝ ᱠᱷᱚᱱ ᱜᱮ ᱱᱚᱣᱟ ᱠᱚᱞᱤᱧ ᱯᱟᱸᱡᱟᱭᱮᱫ ᱛᱟᱦᱮᱸᱫ᱾ ᱚᱱᱟ ᱮᱠᱥᱯᱤᱨᱤᱭᱮᱱᱥ ᱮ ᱞᱟᱹᱭᱮᱫᱼᱟ, ᱢᱮᱰᱤᱠᱮᱞ ᱛᱷᱤᱭᱳᱨᱤ ᱢᱟ ᱫᱩᱱᱤᱭᱟᱹ ᱵᱷᱟᱨ ᱢᱮᱱᱟᱜᱼᱟ, ᱟᱹᱰᱤ ᱰᱷᱮᱨ ᱢᱟᱨᱟᱝ ᱢᱟᱨᱟᱝ ᱵᱚᱦᱤ ᱢᱮᱱᱟᱜᱼᱟ, ᱥᱤᱞᱟᱵᱚᱥ ᱦᱚᱸ ᱢᱮᱱᱟᱜᱼᱟ, ᱠᱳᱨᱥ ᱚᱯᱷ ᱥᱴᱟᱰᱤ ᱦᱚᱸ ᱢᱮᱱᱟᱜᱼᱟ, ᱜᱚᱴᱟ ᱨᱮᱱ ᱠᱚ ᱯᱟᱲᱦᱟᱜ ᱠᱟᱱᱟ ᱰᱟᱠᱛᱚᱨ, ᱣᱟᱨᱞᱰ ᱞᱮᱵᱮᱞ ᱨᱮ ᱢᱮᱰᱤᱠᱮᱞ ᱠᱚ ᱯᱟᱲᱦᱟᱜ ᱠᱟᱱᱟ᱾ ᱠᱤᱱᱛᱩ ᱮᱱᱦᱚᱸ ᱮᱱᱤᱢᱤᱭᱟ ᱱᱚᱝᱠᱟᱱ ᱢᱤᱫᱴᱮᱡ ᱥᱴᱮᱡᱽ ᱠᱟᱱᱟ, ᱡᱟᱦᱟᱸ ᱚᱸᱰᱮ ᱴᱮᱠᱮᱞ ᱵᱟᱠᱷᱨᱟ ᱡᱚᱛᱚ ᱛᱷᱤᱭᱳᱨᱤ ᱢᱤᱫ ᱫᱷᱟᱣ ᱫᱚ ᱯᱷᱮᱞᱚᱜ ᱠᱟᱱᱟ᱾ ᱤᱧᱟᱹᱜ ᱢᱮᱱ ᱫᱚ ᱵᱟᱝ ᱠᱟᱱᱟ ᱡᱮ ᱛᱷᱤᱭᱳᱨᱤ ᱠᱷᱟᱨᱟᱯ ᱜᱮᱭᱟ, ᱛᱷᱤᱭᱳᱨᱤ ᱵᱮᱥ ᱜᱮᱭᱟ, ᱦᱮᱸ ᱪᱮ? ᱛᱷᱤᱭᱳᱨᱤ ᱵᱮᱥ ᱜᱮ ᱚᱞ ᱟᱠᱟᱱᱟ, ᱠᱤᱱᱛᱩ ᱛᱷᱤᱭᱳᱨᱤ ᱪᱚᱴ ᱨᱮ ᱟᱨ ᱢᱤᱫᱴᱤᱡ ᱚᱵᱷᱟᱨ ᱛᱷᱤᱭᱳᱨᱤ ᱡᱟᱦᱟᱸ ᱠᱚ ᱢᱮᱛᱟᱜᱼᱟ, ᱛᱷᱤᱭᱳᱨᱤ ᱚᱯᱷ ᱢᱟᱱᱮ ᱱᱮᱪᱟᱨ ᱟᱨ ᱠᱨᱤᱭᱮᱥᱚᱱ ᱟᱨ ᱚᱨᱤᱡᱤᱱ, ᱢᱟᱱᱮ ᱢᱮᱱᱩᱯᱷᱮᱠᱪᱟᱨᱤᱝ ᱛᱷᱤᱭᱳᱨᱤ, ᱚᱱᱟ ᱢᱤᱫᱴᱤᱡ ᱟᱹᱰᱤ ᱵᱷᱮᱜᱟᱨ ᱛᱷᱤᱭᱳᱨᱤ ᱠᱟᱱᱟ᱾ ᱚᱱᱟ ᱫᱚ ᱞᱟᱭᱤᱯᱷ ᱮᱠᱥᱯᱤᱨᱤᱭᱮᱱᱥ ᱟᱨ ᱯᱨᱮᱠᱴᱤᱠᱮᱞ ᱩᱯᱚᱨᱮ ᱰᱤᱯᱮᱱᱰ᱾ ᱢᱟᱱᱮ ᱟᱹᱵᱤᱱ ᱡᱟᱦᱟᱸ ᱛᱤᱱᱟᱹᱜ ᱵᱤᱱ ᱯᱟᱸᱡᱟᱭᱟ, ᱡᱟᱦᱟᱸ ᱛᱤᱱᱟᱹᱜ ᱵᱤᱱ ᱠᱩᱫᱟᱹᱣᱟ, ᱡᱟᱦᱟᱸ ᱛᱤᱱᱟᱹᱜ ᱵᱤᱱ ᱠᱩᱠᱢᱩᱭᱟ ᱟᱨ ᱵᱤᱱ ᱵᱟᱪᱷᱟᱣ ᱚᱰᱚᱠᱟ, ᱩᱱᱟᱹᱜ ᱜᱮ ᱵᱷᱮᱜᱟᱨ ᱵᱷᱮᱜᱟᱨ ᱛᱷᱤᱭᱳᱨᱤ ᱚᱰᱚᱠᱚᱜᱼᱟ᱾ ᱚᱱᱟ ᱛᱷᱤᱭᱳᱨᱤ ᱫᱚ ᱵᱩᱦᱤ ᱨᱮᱫᱚ ᱵᱟᱭ ᱚᱞ ᱟᱠᱟᱱᱟ᱾ ᱵᱟᱠᱷᱟᱱ ᱡᱚᱛᱚ ᱦᱚᱲ ᱠᱳᱨᱥ ᱚᱯᱷ ᱥᱴᱟᱰᱤ ᱠᱚ ᱯᱟᱲᱦᱟᱣ ᱟᱠᱟᱱᱟ, ᱡᱚᱛᱚ ᱦᱚᱲ ᱥᱤᱞᱟᱵᱚᱥ ᱠᱚ ᱯᱟᱲᱦᱟᱣ ᱟᱠᱟᱱᱟ᱾ ᱚᱱᱠᱟ ᱠᱚ ᱢᱟᱱᱮ ᱵᱟᱹᱱᱩᱜ ᱟᱱᱟᱝ ᱡᱮ ᱟᱵᱚ ᱳᱰᱤᱥᱟ ᱨᱮᱱᱟᱜ ᱠᱚᱴᱚᱠ ᱨᱮᱱ ᱰᱟᱠᱛᱚᱨ ᱜᱮ ᱮᱠᱞᱟ ᱠᱚ ᱯᱟᱲᱦᱟᱜ ᱠᱟᱱᱟ, ᱥᱮ ᱱᱚᱰᱮ ᱵᱩᱞᱟᱹ ᱨᱮᱱ ᱵᱟᱠᱚ ᱯᱟᱲᱦᱟᱜ ᱠᱟᱱᱟ, ᱡᱮ ᱦᱟᱸᱰᱮᱱ ᱠᱚ ᱱᱚᱰᱮᱱ ᱠᱚ ᱵᱟᱠᱚ ᱯᱟᱲᱦᱟᱜ ᱠᱟᱱᱟ, ᱚᱱᱟ ᱠᱟᱛᱷᱟ ᱫᱚ ᱵᱟᱝ᱾ ᱠᱟᱛᱷᱟ ᱫᱚ ᱚᱱᱟ ᱛᱷᱤᱭᱳᱨᱤ ᱫᱚ ᱚᱞ ᱟᱠᱟᱱ ᱜᱮᱭᱟ, ᱡᱚᱛᱚᱣᱟᱜ ᱜᱮᱵᱚ ᱯᱟᱲᱦᱟᱜ ᱠᱟᱱᱟ᱾ ᱮᱱᱦᱚᱸ ᱮᱱᱤᱢᱤᱭᱟ ᱥᱚᱞᱵᱷ ᱫᱚ ᱟᱹᱰᱤ ᱠᱨᱤᱴᱤᱠᱟᱞ ᱥᱴᱮᱡᱽ ᱠᱟᱱᱟ, ᱡᱟᱦᱟᱸ ᱪᱮ ᱢᱮᱰᱤᱠᱟᱞ ᱥᱤᱥᱴᱮᱢ ᱨᱮᱫᱚ ᱵᱞᱟᱰ ᱴᱨᱟᱱᱥᱯᱷᱟᱨ ᱟᱛᱮ ᱠᱚ ᱮᱱᱤᱢᱤᱭᱟ, ᱡᱟᱦᱟᱸ ᱨᱚᱠᱛᱚ ᱢᱟᱭᱟᱝ ᱛᱟᱵᱚ ᱟᱸᱡᱮᱫᱚᱜ, ᱚᱱᱟ ᱠᱚ ᱢᱮᱠᱚᱯᱮᱜᱼᱟ᱾ ᱢᱟᱭᱟᱝ ᱴᱨᱟᱱᱥᱯᱷᱟᱨ ᱵᱟᱹᱲᱤᱡ ᱡᱤᱱᱤᱥ ᱫᱚ ᱵᱟᱝ ᱠᱟᱱᱟ, ᱠᱤᱱᱛᱩ ᱱᱚᱣᱟ ᱨᱮ ᱟᱹᱰᱤ ᱰᱷᱮᱨ ᱥᱮᱯᱴᱤ ᱯᱨᱤᱠᱚᱥᱚᱱ ᱢᱮᱱᱟᱜᱼᱟ᱾ ᱢᱟᱭᱟᱝ ᱴᱨᱟᱱᱥᱯᱷᱟᱨ ᱨᱮ ᱱᱟᱥᱮ ᱚᱜᱚᱲ ᱵᱤᱜᱚᱲ ᱮᱱᱟ, ᱦᱚᱲ ᱴᱟᱴᱠᱟ ᱯᱮᱪᱮᱥ ᱚᱰᱚᱠᱚᱜᱼᱟ, ᱯᱷᱮᱥ ᱠᱚᱨᱮ, ᱵᱚᱰᱤ ᱠᱚᱨᱮ ᱯᱮᱪᱮᱥ ᱥᱚᱭᱮᱞ ᱫᱟᱲᱮᱭᱟᱜᱼᱟᱭ, ᱯᱷᱩᱞᱟᱹᱣ ᱫᱟᱲᱮᱭᱟᱜᱼᱟᱭ, ᱟᱠᱩ ᱵᱟᱠᱚ ᱵᱩᱡᱷᱟᱹᱣ ᱫᱟᱲᱮᱭᱟᱜᱼᱟ, ᱦᱟᱨᱴᱵᱤᱴ ᱢᱟᱱᱮ ᱪᱮᱧᱡᱽ ᱫᱟᱲᱮᱭᱟᱜᱼᱟ, ᱥᱟᱰᱮᱱ ᱥᱯᱚᱴ ᱰᱮᱛᱷ ᱦᱩᱭ ᱫᱟᱲᱮᱭᱟᱜᱼᱟ ᱢᱟᱭᱟᱝ ᱴᱨᱟᱱᱥᱯᱷᱟᱨ ᱫᱚ, ᱱᱚᱝᱠᱟ ᱦᱚᱸ ᱢᱮᱱᱟᱜᱼᱟ᱾ ᱠᱤᱱᱛᱩ ᱢᱟᱭᱟᱝ ᱴᱨᱟᱱᱥᱯᱷᱟᱨ ᱡᱩᱫᱤ ᱴᱷᱤᱠ ᱴᱷᱟᱠ ᱦᱩᱭᱩᱜᱼᱟ, ᱚᱱᱟ ᱢᱟᱭᱟᱝ ᱴᱨᱟᱱᱥᱯᱷᱟᱨ ᱨᱮ ᱠᱳᱭ ᱢᱤᱥᱴᱮᱠ ᱵᱟᱭ ᱦᱩᱭᱩᱜᱼᱟ, ᱮᱱᱠᱷᱟᱱ ᱢᱟᱭᱟᱝ ᱴᱨᱟᱱᱥᱯᱷᱟᱨ ᱛᱮᱦᱚᱸ ᱥᱩᱵᱤᱫᱷᱟ ᱚᱱᱟ ᱵᱟᱠᱷᱨᱟ ᱡᱮ ᱩᱱᱤᱭᱟᱜ ᱦᱚᱲᱢᱚ ᱨᱮ ᱟᱜᱟᱢ ᱫᱤᱱ ᱨᱮ ᱟᱨᱦᱚᱸ ᱨᱤᱥᱟᱨᱪ ᱦᱩᱭᱩᱜᱼᱟ ᱪᱮᱫ ᱵᱟᱠᱷᱨᱟ ᱮᱱᱤᱢᱤᱭᱟ ᱦᱩᱭᱩᱜ ᱠᱟᱱᱟ ᱛᱟᱭ᱾ ᱚᱱᱟ ᱵᱟᱠᱷᱨᱟ ᱟᱵᱚ ᱴᱟᱭᱤᱢ ᱟᱨ ᱫᱟᱣ ᱟᱨ ᱚᱠᱛᱚ ᱱᱚᱣᱟ ᱵᱚ ᱧᱟᱢ ᱵᱟᱠᱷᱨᱟ, ᱱᱚᱣᱟ ᱵᱟᱠᱷᱨᱟ ᱫᱚ ᱮᱥᱮᱱᱥᱤᱭᱟᱞ ᱢᱟᱭᱟᱝ ᱵᱚ ᱴᱨᱟᱱᱥᱯᱷᱟᱨ ᱟᱭᱟ᱾ ᱠᱤᱱᱛᱩ ᱢᱟᱭᱟᱝ ᱴᱨᱟᱱᱥᱯᱷᱟᱨ ᱨᱮ ᱡᱩᱫᱤ ᱢᱤᱥᱴᱮᱠ ᱦᱩᱭᱱᱟ, ᱮᱱᱠᱷᱟᱱ ᱩᱱᱤ ᱯᱨᱚᱛᱤ ᱟᱹᱰᱤ ᱰᱷᱮᱨ ᱵᱤᱯᱚᱫ ᱟᱥᱚᱝᱠᱟ ᱢᱟᱲᱟᱝ ᱥᱮᱫ ᱮ ᱫᱮᱠᱷᱟᱣᱟ᱾ ᱢᱟᱭᱟᱝ ᱴᱨᱟᱱᱥᱯᱷᱟᱨ ᱛᱮ ᱦᱚᱲᱮ ᱯᱷᱩᱞᱟᱹᱣ ᱫᱟᱲᱮᱭᱟᱜᱼᱟ, ᱠᱨᱤᱴᱤᱱᱟᱭᱤᱱ ᱦᱚᱸ ᱵᱟᱲᱦᱟᱣ ᱫᱟᱲᱮᱭᱟᱜᱼᱟ, ᱦᱟᱨᱴᱵᱤᱴ ᱤᱨᱮᱜᱩᱞᱟᱨ ᱦᱩᱭ ᱫᱟᱲᱮᱭᱟᱜᱼᱟ᱾ ᱛᱚ ᱚᱱᱟ ᱢᱟᱲᱟᱝ ᱨᱮᱞᱤᱧ ᱢᱮᱱᱟ, ᱮᱱᱤᱢᱤᱭᱟ ᱫᱚ ᱢᱟᱭᱟᱝ ᱟᱸᱡᱮᱫᱚᱜ ᱡᱤᱱᱤᱥ ᱠᱟᱱᱟ, ᱢᱟᱭᱟᱝ ᱟᱸᱡᱮᱫᱚᱜ ᱠᱟᱱᱟ, ᱦᱮᱸ ᱥᱮ? ᱛᱚ ᱫᱩᱱᱤᱭᱟᱹ ᱵᱷᱟᱨ ᱛᱷᱤᱭᱳᱨᱤ ᱢᱟ ᱠᱚ ᱚᱞ ᱟᱠᱟᱫ ᱜᱮ, ᱥᱟᱭᱮᱱᱴᱤᱥᱴ ᱠᱚ, ᱰᱚᱠᱴᱚᱨ ᱠᱚ, ᱮᱢᱟᱱ ᱛᱮᱢᱟᱱ ᱨᱤᱥᱟᱨᱪᱟᱨ ᱛᱷᱤᱭᱳᱨᱤ ᱚᱞ ᱟᱠᱟᱫ ᱠᱚ, ᱮᱱᱦᱚᱸ ᱢᱟᱭᱟᱝ ᱛᱟᱵᱚ ᱚᱵᱷᱟᱵᱚᱜ ᱠᱟᱱ ᱜᱮᱭᱟ᱾ ᱛᱚ ᱢᱤᱫᱴᱤᱡ ᱦᱩᱭᱱᱟ ᱥᱤᱵᱷᱤᱭᱟᱨ ᱮᱱᱤᱢᱤᱭᱟ ᱟᱨ ᱢᱤᱫᱴᱤᱡ ᱮᱱᱤᱢᱤᱭᱟ ᱦᱮᱸ ᱥᱮ? ᱟᱫᱚ ᱟᱹᱰᱤ ᱰᱷᱮᱨ ᱮᱱᱤᱢᱤᱭᱟ ᱢᱮᱱᱟᱜᱼᱟ, ᱦᱮᱸ ᱥᱮ? ᱛᱚ ᱚᱱᱠᱟ ᱮᱱᱤᱢᱤᱭᱟ ᱫᱚ ᱢᱟᱱᱮ ᱢᱤᱱᱤᱢᱟᱢ ᱵᱟᱠᱷᱟᱱ ᱱᱚᱝᱠᱟ ᱥᱟᱫᱷᱟᱨᱚᱱᱚᱛᱚ ᱵᱚᱱ ᱧᱮᱞᱟ ᱟᱵᱚ ᱟᱹᱛᱩ ᱫᱤᱥᱚᱢ ᱠᱚᱨᱮ, ᱵᱟᱠᱷᱟᱱ ᱛᱤᱱᱟᱹᱜ ᱯᱨᱚᱠᱟᱨ ᱜᱟᱱ ᱚᱱᱠᱟ ᱧᱮᱞᱚᱜ ᱞᱮᱠᱟ ᱵᱤᱱ ᱵᱩᱡᱷᱟᱹᱣᱟ ᱟᱹᱵᱤᱱᱟᱜ ᱵᱤᱪᱟᱹᱨ ᱞᱮᱠᱟ? ᱛᱮᱦᱮᱧ ᱫᱚ ᱥᱚᱨᱴ ᱯᱤᱨᱤᱭᱚᱰ ᱦᱤᱥᱟᱹᱵ ᱛᱮ ᱯᱨᱚᱠᱟᱨ ᱵᱟᱝ ᱰᱤᱥᱠᱟᱥᱚᱱ ᱟᱛᱮ ᱢᱤᱫᱴᱤᱡ ᱟᱵᱚᱣᱟᱜ ᱦᱚᱲᱢᱚ ᱨᱮ ᱦᱮᱢᱳᱜᱞᱳᱵᱤᱱ, ᱦᱮᱢᱳᱜᱞᱳᱵᱤᱱ ᱫᱚ ᱦᱩᱭᱱᱟ ᱵᱞᱟᱰ ᱨᱮᱱᱟᱜ ᱯᱨᱚᱴᱤᱱ ᱠᱟᱱᱟ, HB ᱡᱟᱦᱟᱸ ᱵᱚ ᱴᱮᱥᱴ ᱮᱫᱟ᱾ ᱦᱮᱢᱳᱜᱞᱳᱵᱤᱱ ᱫᱚ ᱛᱟᱵᱚ ᱟᱵᱚᱣᱟᱜ ᱦᱚᱲᱢᱚ ᱨᱮ ᱢᱟᱱᱮ ᱢᱤᱫᱴᱤᱡ ᱦᱮᱞᱫᱤ ᱦᱚᱲᱢᱚ ᱢᱮᱱᱟᱜᱼᱟ, ᱠᱚᱢ ᱥᱮ ᱠᱚᱢ 14.6 ᱜᱨᱟᱢ ᱯᱟᱨ ᱰᱮᱥᱤᱞᱤᱴᱟᱨ ᱦᱩᱭᱩᱜ ᱫᱚᱨᱠᱟᱨ᱾ ᱠᱤᱱᱛᱩ ᱡᱚᱢ ᱧᱩ ᱚᱜᱚᱲ ᱵᱮᱜᱚᱲ, ᱛᱟᱨᱯᱚᱨᱮ ᱱᱤᱛᱤ ᱱᱤᱭᱚᱢ ᱨᱮ ᱵᱟᱝ ᱛᱟᱦᱮᱱ, ᱟᱨ ᱟᱹᱰᱤ ᱯᱨᱚᱠᱟᱨ ᱦᱚᱲᱢᱚ ᱨᱮ ᱡᱚᱛᱚᱱ ᱨᱮ ᱛᱤᱱ ᱡᱚᱦᱚᱜ ᱫᱷᱟᱹᱵᱤᱡ ᱵᱟᱵᱚ ᱛᱷᱟᱠᱟᱣ ᱠᱚᱜᱼᱟ ᱦᱚᱲ, ᱚᱱᱟ ᱯᱨᱚᱛᱤ ᱵᱟᱵᱚ ᱫᱷᱮᱭᱟᱱᱟ᱾ ᱛᱮᱦᱮᱧ ᱟᱵᱚᱣᱟᱜ ᱯᱨᱳᱜᱨᱟᱢ ᱦᱚᱸ ᱩᱱᱠᱩ ᱦᱚᱲ ᱠᱚ ᱞᱩᱛᱩᱨᱟᱜ ᱠᱟᱱᱟ, ᱡᱟᱦᱟᱸᱭ ᱦᱚᱲ ᱮᱴᱠᱮᱴᱚᱬᱮ ᱨᱮ ᱢᱮᱱᱟᱜ ᱠᱚᱣᱟ᱾ ᱡᱟᱦᱟᱸᱭ ᱦᱚᱲ ᱮᱴᱠᱮᱴᱚᱬᱮ ᱨᱮ ᱵᱟᱹᱱᱩᱜ ᱠᱚᱣᱟ, ᱩᱱᱠᱩ ᱫᱚ ᱮᱱᱮᱡ ᱥᱮᱨᱮᱧ ᱨᱮᱠᱚ ᱞᱩᱛᱩᱨᱟᱜᱼᱟ, ᱡᱤᱞ ᱡᱚᱢ ᱥᱚᱲᱮ ᱨᱮᱠᱚ ᱞᱩᱛᱩᱨᱟᱜᱼᱟ, ᱮᱴᱟᱜ ᱮᱴᱟᱜ ᱡᱤᱱᱤᱥ ᱨᱮ ᱫᱷᱮᱭᱟᱱ ᱛᱟᱠᱚ ᱛᱟᱦᱮᱱᱟ᱾ ᱟᱨ ᱡᱟᱦᱟᱸᱭ ᱦᱚᱲ ᱛᱟᱵᱚ ᱫᱩᱠ ᱡᱟᱞᱟ ᱨᱮ ᱢᱮᱱᱟᱜ ᱠᱚᱣᱟ, ᱩᱱᱠᱩ ᱵᱟᱠᱷᱨᱟ ᱫᱚ ᱟᱵᱚᱣᱟᱜ ᱠᱟᱛᱷᱟ ᱫᱚ ᱟᱹᱰᱤ ᱜᱩᱱᱟᱱ ᱠᱟᱛᱷᱟ ᱠᱟᱱᱟ, ᱟᱹᱰᱤ ᱢᱟᱱᱮ ᱡᱟᱦᱟᱸ ᱠᱚ ᱢᱮᱱᱟ ᱥᱚᱱᱟ ᱞᱮᱠᱟᱱ ᱠᱟᱛᱷᱟ ᱞᱟᱝ ᱜᱟᱞᱚᱪᱮᱫᱼᱟ᱾ ᱛᱚ ᱤᱧᱟᱹᱜ ᱢᱮᱱ ᱫᱚ ᱢᱤᱫᱴᱤᱡ ᱦᱚᱲᱟᱜ ᱦᱚᱲᱢᱚ ᱨᱮ 14.6 ᱵᱟᱭ ᱛᱟᱦᱮᱱᱟ, ᱚᱱᱟ ᱨᱮᱱᱟᱜ ᱠᱟᱨᱚᱱ ᱦᱩᱭᱱᱟ ᱩᱱᱟᱹᱜ ᱫᱚ ᱵᱟᱭ ᱛᱟᱦᱮᱱ ᱨᱮᱦᱚᱸ ᱡᱚᱢ ᱧᱩ ᱚᱜᱚᱲ ᱵᱤᱜᱚᱲ ᱟᱨ ᱯᱷᱩᱰᱤᱝ ᱞᱟᱭᱤᱯᱷ ᱥᱴᱟᱭᱤᱞ ᱟᱹᱰᱤ ᱟᱡᱟᱜ ᱵᱚᱰᱤ ᱛᱟᱭ ᱚᱠᱟ ᱞᱮᱠᱟ ᱚᱠᱟ ᱞᱮᱠᱟᱭ ᱫᱚᱦᱚᱭᱮᱫᱼᱟ, ᱛᱤᱱᱟᱹᱜ ᱮ ᱩᱯᱟᱹᱥᱮᱜᱼᱟ, ᱛᱤᱱᱟᱹᱜ ᱮ ᱫᱟᱬᱟᱱ ᱠᱟᱱᱟ, ᱪᱮᱫ ᱟᱹᱰᱤ ᱰᱷᱮᱨ ᱚᱱᱟ ᱯᱨᱚᱵᱞᱮᱢ ᱢᱮᱱᱟᱜᱼᱟ᱾ ᱠᱤᱱᱛᱩ ᱠᱚᱢ ᱥᱮ ᱠᱚᱢ 10 ᱠᱷᱚᱱ ᱪᱚᱴ ᱛᱟᱦᱮᱱ ᱫᱚᱨᱠᱟᱨ, ᱢᱤᱱᱤᱢᱟᱢ ᱢᱟ 10 ᱛᱟᱦᱮᱱ ᱫᱚᱨᱠᱟᱨ᱾ 10 ᱠᱷᱚᱱ ᱪᱚᱴ ᱛᱟᱦᱮᱱ ᱠᱷᱟᱱ ᱢᱤᱫ ᱦᱚᱲ ᱢᱟᱱᱮ ᱱᱚᱨᱢᱟᱞ ᱞᱟᱭᱤᱯᱷ ᱵᱮᱥ ᱠᱟᱹᱢᱤ ᱫᱟᱲᱮᱭᱟᱜᱼᱟᱭ, ᱮᱢᱟᱱ ᱫᱟᱲᱮᱭᱟᱜᱼᱟᱭ᱾ 10 ᱠᱷᱚᱱ ᱞᱟᱜᱽᱵᱷᱟᱜᱽ ᱠᱚᱢ ᱮᱱ ᱠᱷᱟᱱ ᱫᱚ ᱢᱟᱱᱮ ᱦᱟᱱᱛᱮ ᱦᱮᱢᱳᱜᱞᱳᱵᱤᱱ 10 ᱜᱨᱟᱢ ᱯᱟᱨ ᱰᱮᱥᱤᱞᱤᱴᱟᱨ ᱠᱷᱚᱱ ᱠᱚᱢᱚᱜ ᱠᱷᱟᱱ ᱚᱱᱟ ᱦᱚᱲᱢᱚ ᱨᱮ ᱟᱹᱰᱤ ᱰᱷᱮᱨ ᱯᱨᱚᱵᱞᱮᱢ ᱦᱩᱭ ᱫᱟᱲᱮᱭᱟᱜᱼᱟ, ᱟᱹᱰᱤ ᱰᱷᱮᱨ ᱵᱩᱡᱷᱟᱹᱣ ᱫᱟᱲᱮᱭᱟᱜᱼᱟ᱾ ᱯᱷᱟᱥᱴ ᱦᱩᱭᱱᱟ ᱢᱤᱫᱴᱤᱡ ᱦᱚᱲ 10 ᱠᱷᱚᱱ ᱠᱚᱢᱚᱜ ᱠᱟᱱ ᱠᱷᱟᱱ, ᱢᱟᱱᱮ 10 ᱠᱷᱚᱱ, 6 ᱠᱷᱚᱱ 10 ᱵᱷᱤᱛᱤᱨ ᱨᱮᱦᱚᱸ ᱢᱮᱱᱟᱜᱼᱟ, ᱟᱨᱦᱚᱸ 3 ᱠᱷᱚᱱ 6 ᱵᱷᱤᱛᱤᱨ ᱨᱮᱦᱚᱸ ᱦᱤᱡᱩᱜ ᱠᱟᱱᱟ᱾ ᱛᱚ ᱟᱵᱚ ᱱᱚᱰᱮ 3 ᱠᱷᱚᱱ 6 ᱵᱷᱤᱛᱤᱨ ᱨᱮᱱ ᱯᱮᱥᱮᱱᱴ ᱠᱚᱦᱚᱸ ᱥᱮ 3 ᱠᱷᱚᱱ 7 ᱵᱷᱤᱛᱟᱹᱨ ᱨᱮ ᱯᱮᱥᱮᱱᱴ ᱠᱚᱦᱚᱸ ᱟᱵᱚ ᱯᱨᱮᱠᱴᱤᱠᱟᱞᱤ ᱱᱚᱣᱟ ᱮᱠᱥᱯᱤᱨᱤᱭᱮᱱᱥ ᱟᱨ ᱩᱱᱠᱩ ᱥᱟᱶᱛᱮ ᱩᱱᱠᱩᱣᱟᱜ ᱡᱚᱛᱚᱱ ᱟᱠᱟᱫ ᱠᱚᱣᱟ ᱵᱚᱱ ᱟᱨ ᱩᱱᱠᱩ ᱥᱴᱮᱵᱮᱞ ᱟᱠᱟᱫ ᱠᱚᱣᱟ, ᱩᱱᱠᱩ ᱥᱟᱨᱵᱷᱟᱭᱵᱟᱞ ᱥᱴᱮᱡᱽ ᱨᱮᱵᱚ ᱫᱚᱦᱚ ᱟᱠᱟᱫ ᱠᱚᱣᱟ, ᱦᱮᱸ ᱥᱮ? ᱟᱨ ᱩᱱᱠᱩᱣᱟᱜ ᱰᱮᱵᱷᱞᱚᱯᱢᱮᱱᱴ ᱦᱩᱭ ᱟᱠᱟᱱᱟ᱾ ᱱᱚᱣᱟ ᱫᱚ ᱞᱟᱭᱤᱯᱷ ᱮᱠᱥᱯᱤᱨᱤᱭᱮᱱᱥ ᱟᱨ ᱯᱨᱮᱠᱴᱤᱠᱟᱞ ᱪᱤᱡᱽ ᱠᱟᱱᱟ᱾ ᱱᱚᱣᱟ ᱵᱟᱠᱷᱨᱟ ᱠᱷᱟᱥ ᱠᱚᱨᱮ ᱠᱳᱱᱳᱥᱤ ᱤᱭᱩᱱᱤᱵᱷᱟᱨᱥᱤᱴᱤ ᱠᱳᱱᱳᱥᱤ ᱢᱟᱱᱮ ᱛᱷᱤᱭᱳᱨᱤ ᱫᱚ ᱩᱱᱟᱹᱜ ᱵᱟᱭ ᱥᱚᱦᱚᱡᱳᱜᱽ ᱟᱠᱟᱫ ᱵᱚᱱᱟ᱾ ᱱᱚᱣᱟ ᱵᱷᱮᱜᱟᱨ ᱛᱷᱤᱭᱳᱨᱤ ᱠᱟᱱᱟ᱾ ᱛᱚ ᱱᱚᱣᱟ ᱠᱟᱛᱷᱟ ᱢᱮᱱ ᱢᱟᱲᱟᱝ ᱨᱮ ᱚᱱᱟ ᱪᱤᱠᱟᱹ ᱤᱠᱟᱹ ᱞᱤᱧ ᱠᱷᱚᱡᱚᱜ ᱠᱟᱱᱟ ᱥᱟᱱᱟᱢ ᱛᱟᱵᱚ ᱨᱟᱱ ᱠᱚ, ᱠᱟᱹᱢᱤᱭᱟᱹ ᱠᱚ ᱟᱨ ᱦᱮᱞᱛᱷ ᱯᱨᱚᱯᱷᱮᱥᱚᱱᱟᱞᱤᱥᱴ ᱠᱚ᱾ ᱟᱹᱞᱤᱧᱟᱜ ᱠᱟᱛᱷᱟ ᱨᱮᱱᱟᱜ ᱩᱫᱽᱫᱮᱥᱥᱚ ᱫᱚ ᱱᱚᱣᱟ ᱫᱚ ᱵᱟᱝ ᱠᱟᱱᱟ ᱟᱠᱚᱣᱟᱜ ᱚᱱᱛᱚᱨ ᱟᱛᱢᱟ ᱨᱮ ᱵᱮᱫᱱᱟ ᱟᱨ ᱯᱤᱲᱟ ᱮᱢ, ᱠᱤᱱᱛᱩ ᱟᱹᱞᱤᱧ ᱱᱚᱣᱟ ᱞᱤᱧ ᱧᱮᱞᱮᱫᱼᱟ ᱯᱨᱮᱠᱴᱤᱠᱟᱞ ᱪᱤᱡᱽ, ᱡᱮ 3 ᱠᱷᱚᱱ 7 ᱵᱷᱤᱛᱟᱹᱨ ᱨᱮ ᱡᱟᱦᱟᱸᱭ ᱠᱚᱣᱟᱜ ᱛᱟᱠᱚ ᱦᱮᱢᱳᱜᱞᱳᱵᱤᱱ ᱛᱟᱦᱮᱱ ᱠᱟᱱᱟ, ᱩᱱᱠᱩᱣᱟᱜ ᱪᱮᱫ ᱪᱤᱠᱟᱹᱜᱼᱟ ᱛᱟᱠᱚ, ᱢᱤᱫᱴᱤᱡ ᱤᱨᱮᱜᱩᱞᱟᱨ ᱦᱟᱨᱴᱵᱤᱴ ᱦᱩᱭᱩᱜᱼᱟ᱾ ᱱᱟᱥᱮᱱᱟᱜ ᱠᱚ ᱠᱟᱹᱢᱤᱭᱟ ᱪᱮ ᱵᱟᱝᱟ ᱨᱟᱦᱟᱣ ᱟᱠᱚ, ᱫᱷᱩᱠ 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 ᱫᱷᱩᱠᱚᱜᱼᱟ ᱠᱚ, ᱟᱹᱰᱤ ᱯᱨᱚᱠᱟᱨ ᱮᱴᱠᱮᱴᱚᱬᱮ, ᱫᱷᱩᱠᱩᱨ ᱯᱩᱠᱩᱨ ᱥᱟᱦᱮᱫᱚᱜᱼᱟ ᱠᱚ, ᱮᱢᱟᱱᱚᱜᱼᱟ ᱠᱚ᱾ ᱟᱪᱪᱷᱟ, ᱦᱟᱨᱴ ᱠᱚᱦᱚᱸ ᱛᱟᱠᱚ ᱟᱹᱛᱷᱟᱹᱲᱤ ᱠᱟᱹᱢᱤᱭᱟ᱾ ᱛᱟᱨᱯᱚᱨᱮ ᱚᱱᱟ ᱥᱟᱶᱛᱮ ᱯᱷᱮᱥ ᱯᱷᱤᱜᱟᱨ ᱠᱚ ᱥᱣᱮᱞᱤᱝ, ᱥᱣᱮᱞᱤᱝ ᱢᱟᱱᱮ ᱯᱷᱩᱞᱟᱹᱣ ᱫᱟᱲᱮᱭᱟᱜᱼᱟ᱾ ᱮᱠᱪᱩᱭᱮᱞᱤ ᱮᱱᱮᱢᱤᱭᱟ ᱨᱮ ᱩᱱᱤ ᱟᱠᱨᱟᱱᱛ ᱤᱫᱤ ᱠᱟᱱ ᱛᱟᱦᱮᱱᱟ, ᱞᱚᱠᱠᱷᱚᱱ ᱫᱮᱠᱷᱟᱣᱟ, ᱧᱮᱞ ᱵᱤᱱ ᱫᱷᱩᱠᱩᱨ ᱯᱩᱠᱩᱨ ᱫᱷᱩᱠᱩᱨ ᱯᱩᱠᱩᱨ ᱟᱨ ᱥᱚᱸᱜᱮ ᱞᱟᱜᱟᱜᱼᱟ ᱦᱮᱸ ᱪᱮ᱾ ᱦᱟᱨᱴ ᱛᱟᱭ ᱤᱨᱮᱜᱩᱞᱟᱨ ᱟᱹᱛᱷᱟᱹᱲᱤ ᱠᱟᱹᱢᱤᱭᱟ ᱦᱮᱸ ᱪᱮ᱾ ᱛᱟᱨᱯᱚᱨᱮ ᱚᱱᱟ ᱥᱟᱶᱛᱮ ᱢᱟᱱᱮ ᱦᱚᱲᱢᱚ ᱨᱮ ᱵᱷᱟᱨᱟᱣ ᱦᱚᱸ ᱫᱟᱲᱮᱭᱟᱜᱼᱟ, ᱵᱩᱡᱷᱟᱹᱣ ᱠᱮᱫᱟ ᱵᱤᱱ? ᱟᱨ ᱡᱟᱭᱜᱟ ᱡᱟᱭᱜᱟ ᱨᱮ ᱪᱮᱦᱨᱟ ᱠᱚᱨᱮ ᱯᱮᱪᱮᱥ ᱦᱤᱡᱩᱜᱼᱟ, ᱱᱚᱣᱟ ᱪᱮᱦᱨᱟ ᱨᱮ ᱨᱚᱝ ᱵᱚᱫᱚᱞᱚᱜᱼᱟ, ᱮᱢᱟᱱ ᱛᱮᱢᱟᱱ, ᱯᱩᱸᱰᱚᱜᱼᱟᱭ᱾ ᱢᱟᱱᱮ ᱮᱱᱤᱢᱤᱭᱟ ᱨᱚᱠᱛᱚ ᱚᱵᱷᱟᱵ ᱞᱮᱱᱠᱷᱟᱱ ᱦᱚᱲ ᱭᱟ ᱛᱚ ᱯᱩᱸᱰᱚᱜᱼᱟᱭ ᱵᱟᱝᱠᱷᱟᱱᱮ ᱦᱮᱸᱫᱮᱜᱼᱟ᱾ ᱱᱚᱨᱢᱟᱞ ᱟᱡᱟᱜ ᱡᱟᱦᱟᱸ ᱠᱟᱞᱟᱨ ᱚᱱᱟ ᱠᱷᱚᱱᱮ ᱯᱩᱸᱰᱚᱜᱼᱟ ᱟᱨ ᱵᱟᱝᱠᱷᱟᱱᱮ ᱦᱮᱸᱫᱮᱜᱼᱟ, ᱵᱟᱝᱠᱷᱟᱱᱮ ᱯᱷᱩᱞᱟᱹᱜᱼᱟ᱾ ᱱᱚᱣᱟ ᱡᱤᱱᱤᱥ ᱠᱚ ᱮᱱᱤᱢᱤᱭᱟ ᱨᱮ ᱢᱮᱱᱟᱜᱼᱟ᱾ ᱟᱨ ᱦᱟᱨᱴᱵᱤᱴ ᱢᱟ ᱤᱨᱮᱜᱩᱞᱟᱨᱚᱜ ᱜᱮᱭᱟ ᱦᱮᱸ ᱪᱮ᱾ ᱟᱨ ᱚᱱᱟ ᱥᱟᱶᱛᱮ ᱥᱚᱸᱜᱮ ᱞᱟᱸᱜᱟᱜᱼᱟ, ᱞᱟᱸᱜᱟ ᱢᱟ ᱠᱚᱢᱚᱱ ᱜᱮᱭᱟ ᱦᱮᱸ ᱪᱮ᱾ ᱟᱨ ᱛᱟᱨᱯᱚᱨᱮ ᱪᱤᱲ ᱥᱚᱵᱷᱟᱵ ᱦᱚᱸ ᱛᱟᱭ ᱦᱤᱡᱩᱜᱼᱟ, ᱥᱚᱸᱜᱮ ᱨᱟᱹᱜᱤᱜᱼᱟ, ᱪᱮᱠᱟᱛᱮ ᱫᱟᱲᱮ ᱵᱟᱭ ᱛᱟᱦᱮᱱᱟ, ᱡᱟᱦᱟᱱᱟᱜ ᱵᱤᱱ ᱢᱮᱛᱟᱭ ᱠᱷᱟᱱ ᱫᱚ ᱰᱤᱥᱤᱥᱚᱱ ᱯᱟᱣᱟᱨ ᱦᱚᱸ ᱛᱟᱭ ᱠᱚᱢᱚᱜᱼᱟ, ᱢᱮᱢᱳᱨᱤ ᱯᱷᱮᱞᱚᱜᱼᱟ, ᱥᱢᱚᱨᱚᱱ ᱥᱚᱠᱛᱤ ᱡᱟᱦᱟᱸ ᱠᱚ ᱢᱮᱛᱟᱜᱼᱟ, ᱩᱭᱦᱟᱹᱨ, ᱪᱮᱫ ᱪᱚᱝ ᱮ ᱠᱟᱹᱢᱤ ᱠᱮᱜᱼᱟ, ᱛᱟᱭᱱᱚᱢ ᱫᱚ ᱦᱤᱲᱤᱧᱟᱭ ᱥᱚᱸᱜᱮ ᱥᱚᱸᱜᱮ᱾ ᱦᱚᱞᱟᱱᱟᱜ ᱠᱟᱛᱷᱟ ᱦᱚᱸ ᱛᱮᱦᱮᱧ ᱦᱤᱲᱤᱧ ᱫᱟᱲᱮᱭᱟᱜᱼᱟ᱾ ᱥᱚᱨᱴ ᱚᱯᱷ ᱢᱮᱢᱳᱨᱤ, ᱢᱮᱢᱳᱨᱤ ᱯᱷᱮᱞᱚᱜᱼᱟ᱾ ᱟᱨ ᱦᱩᱭ ᱫᱟᱲᱮᱭᱟᱜᱼᱟ ᱱᱚᱣᱟ ᱥᱴᱮᱡᱽ ᱨᱮ, ᱢᱟᱱᱮ ᱱᱚᱝᱠᱟ ᱦᱚᱸ ᱦᱩᱭ ᱫᱟᱲᱮᱭᱟᱜᱼᱟ, ᱵᱚᱠᱪᱚᱠ ᱦᱚᱸ, ᱢᱮᱱᱴᱟᱞ ᱰᱤᱥᱚᱨᱰᱟᱨ ᱦᱚᱸ ᱰᱮᱵᱷᱞᱚᱯ ᱫᱟᱲᱮᱭᱟᱜᱼᱟ᱾ ᱛᱟᱨᱯᱚᱨᱮ ᱟᱨ ᱢᱤᱫᱴᱤᱡ ᱠᱟᱛᱷᱟ ᱪᱮᱫ ᱦᱩᱭᱩᱜᱼᱟ, ᱟᱵᱚ ᱯᱷᱟᱥᱴ ᱵᱚᱱ ᱧᱮᱞᱟ ᱢᱟᱭᱟᱝ ᱟᱵᱚ ᱦᱚᱲᱢᱚ ᱨᱮ ᱪᱮᱫ ᱮ ᱠᱟᱹᱢᱤ ᱠᱟᱱᱟ᱾ ᱢᱟᱭᱟᱝ ᱫᱚ ᱜᱟᱹᱰᱤ ᱢᱟᱵᱚᱱ ᱧᱮᱞᱮᱫ ᱜᱮᱭᱟ, ᱢᱚᱴᱚᱨ ᱥᱟᱭᱠᱮᱞ ᱠᱚᱵᱚᱱ ᱞᱟᱜᱟᱭᱮᱫᱼᱟ ᱛᱚ, ᱢᱟᱭᱟᱝ ᱜᱟᱹᱰᱤ ᱨᱮ ᱢᱚᱴᱚᱨ ᱥᱟᱭᱠᱮᱞ ᱤᱧᱡᱤᱱ ᱚᱭᱮᱞ ᱦᱚᱸ ᱢᱮᱱᱟᱜᱼᱟ ᱟᱨ ᱯᱮᱴᱨᱳᱞ ᱦᱚᱸ ᱢᱮᱱᱟᱜᱼᱟ᱾ ᱱᱚᱣᱟ ᱵᱟᱨᱭᱟ ᱪᱤᱡᱽ ᱩᱭᱦᱟᱹᱨ ᱞᱟᱹᱠᱛᱤ ᱠᱟᱱᱟ᱾ ᱯᱮᱴᱨᱳᱞ ᱛᱮᱫᱚ ᱪᱮᱫ ᱮ ᱪᱤᱠᱟᱹᱭᱟ ᱛᱟᱵᱚ? ᱜᱟᱹᱰᱤ ᱫᱟᱹᱲᱮᱜᱼᱟ, ᱵᱩᱡᱷᱟᱹᱣ ᱠᱮᱫᱟ? ᱟᱨ ᱤᱧᱡᱤᱱ ᱚᱭᱮᱞ ᱫᱚ ᱤᱧᱡᱤᱱ ᱡᱟᱦᱟᱸ ᱠᱟᱹᱢᱤ ᱠᱟᱱᱟ ᱠᱚ, ᱩᱱᱠᱩ ᱢᱮᱱᱴᱮᱱ ᱟᱛᱮ ᱫᱚᱦᱚᱭᱮᱫ ᱠᱚᱣᱟ᱾ ᱤᱧᱡᱤᱱ ᱵᱟᱭ ᱜᱚᱨᱚᱢ ᱦᱚᱪᱚᱣᱟᱜᱼᱟ, ᱩᱱᱠᱩ ᱞᱩᱵᱨᱤᱠᱮᱱᱴ ᱠᱚᱣᱟᱭ ᱟᱨ ᱯᱷᱨᱤ ᱢᱟᱱᱮ ᱢᱳᱢᱮᱱᱴ ᱮ ᱮᱢ ᱫᱟᱲᱮᱭᱟᱠᱚᱣᱟ᱾ ᱟᱵᱚᱣᱟᱜ ᱦᱚᱲᱢᱚ ᱨᱮ ᱢᱟᱭᱟᱝ ᱫᱚ ᱤᱧᱡᱤᱱ ᱚᱭᱮᱞ ᱠᱟᱱᱟ᱾ ᱟᱨ ᱡᱟᱦᱟᱸ ᱜᱟᱹᱰᱤ ᱨᱮ ᱤᱧᱡᱤᱱ ᱚᱭᱮᱞ ᱠᱚᱢ ᱛᱟᱦᱮᱱᱟ, ᱤᱧᱡᱤᱱ ᱜᱚᱨᱚᱢᱚᱜᱼᱟ ᱥᱚᱸᱜᱮ ᱟᱨ ᱥᱤᱡᱚᱜᱼᱟ᱾ ᱦᱮᱸ ᱪᱮ? ᱟᱵᱚᱣᱟᱜ ᱦᱚᱲᱢᱚ ᱨᱮ ᱚᱱᱠᱟ ᱜᱮ ᱤᱧᱡᱤᱱ ᱚᱭᱮᱞ ᱛᱟᱵᱚ ᱢᱟᱭᱟᱝ ᱠᱚᱢ ᱞᱮᱱᱠᱷᱟᱱ ᱟᱵᱚᱣᱟᱜ ᱵᱚᱰᱤ ᱜᱮ ᱥᱤᱡᱚᱜᱼᱟ᱾ 1 ᱱᱚᱢᱵᱚᱨ ᱠᱟᱛᱷᱟ ᱞᱤᱧ ᱞᱟᱹᱭᱟ᱾ 2 ᱱᱚᱢᱵᱚᱨ ᱠᱟᱛᱷᱟ ᱨᱮ ᱯᱮᱴᱨᱳᱞ ᱪᱮᱫ ᱠᱟᱱᱟ ᱟᱵᱚᱣᱟᱜ ᱦᱚᱲᱢᱚ ᱨᱮ? ᱟᱵᱚᱣᱟᱜ ᱦᱚᱲᱢᱚ ᱨᱮᱫᱚ ᱠᱷᱟᱫᱽᱭᱚ ᱫᱚ ᱛᱟᱵᱚ ᱯᱮᱴᱨᱳᱞ ᱠᱟᱱᱟ᱾ ᱠᱷᱟᱫᱽᱭᱚ ᱵᱚ ᱡᱚᱢᱟ, ᱫᱟᱲᱮ ᱥᱟᱜᱮᱱᱚᱜᱼᱟ ᱟᱨ ᱵᱚ ᱠᱟᱹᱢᱤᱭᱟ᱾ ᱮᱱᱠᱷᱟᱱ ᱟᱵᱚᱣᱟᱜ ᱦᱚᱲᱢᱚ ᱨᱮ ᱯᱮᱴᱨᱳᱞ ᱫᱚ ᱦᱩᱭᱱᱟ ᱡᱚᱢ ᱡᱤᱱᱤᱥ, ᱡᱟᱦᱟᱸᱛᱮ ᱟᱵᱚ ᱡᱤᱣᱤ ᱵᱚ ᱛᱟᱦᱮᱱ ᱠᱟᱱᱟ, ᱟᱨ ᱢᱟᱭᱟᱝ ᱫᱚ ᱛᱟᱵᱚ ᱦᱩᱭᱱᱟ ᱤᱧᱡᱤᱱ ᱚᱭᱮᱞ᱾ ᱛᱚ ᱱᱚᱣᱟ ᱦᱚᱲᱢᱚ ᱨᱮ ᱱᱤᱱᱟᱹᱜ ᱯᱷᱚᱨᱚᱠ, ᱢᱟᱱᱮ ᱡᱚᱢ ᱡᱤᱱᱤᱥ ᱠᱷᱚᱱ ᱛᱟᱵᱚ ᱤᱧᱡᱤᱱ ᱚᱭᱮᱞ ᱚᱴᱳᱢᱮᱴᱤᱠ ᱛᱮᱭᱟᱨᱚᱜ ᱠᱟᱱᱟ᱾ ᱠᱤᱱᱛᱩ ᱜᱟᱹᱰᱤ ᱨᱮ ᱱᱚᱣᱟ ᱰᱤᱯᱷᱟᱨᱮᱱᱥ ᱢᱮᱱᱟᱜᱼᱟ ᱡᱮ ᱯᱮᱴᱨᱳᱞ ᱵᱤᱱ ᱫᱩᱞ ᱠᱷᱟᱱ ᱤᱧᱡᱤᱱ ᱚᱭᱮᱞ ᱟᱡᱛᱮ ᱛᱮᱭᱟᱨᱚᱜᱼᱟ, ᱚᱱᱟ ᱫᱚ ᱢᱟᱱᱮ ᱤᱧᱡᱤᱱ ᱚᱭᱮᱞ ᱥᱮᱯᱟᱨᱮᱴᱞᱤ ᱫᱩᱞ ᱯᱟᱲᱟᱜ ᱠᱟᱱᱟ, ᱟᱨ ᱯᱮᱴᱨᱳᱞ ᱥᱮᱯᱟᱨᱮᱴᱞᱤ ᱵᱟᱱᱟᱨ ᱜᱮ ᱫᱩᱞ ᱯᱟᱲᱟᱜ ᱠᱟᱱᱟ᱾ ᱟᱵᱚᱣᱟᱜ ᱦᱚᱲᱢᱚ ᱨᱮᱫᱚ ᱯᱮᱴᱨᱳᱞ ᱡᱩᱫᱤ ᱫᱩᱞᱮᱜᱼᱟ ᱵᱚ, ᱮᱱᱠᱷᱟᱱ ᱤᱧᱡᱤᱱ ᱚᱭᱮᱞ ᱟᱡ ᱛᱮᱜᱮ ᱛᱮᱭᱟᱨᱚᱜ ᱠᱟᱱᱟ, ᱦᱮᱸ ᱪᱮ? ᱛᱚ ᱱᱚᱣᱟ ᱪᱤᱡᱽ ᱨᱮ ᱟᱹᱰᱤ ᱰᱷᱮᱨ ᱵᱚ ᱯᱨᱚᱵᱞᱮᱢ ᱠᱟᱱᱟ᱾ ᱤᱧᱡᱤᱱ ᱚᱭᱮᱞ ᱢᱤᱫ ᱦᱚᱲᱟᱜ ᱪᱮᱫᱟᱜ ᱵᱟᱭ ᱛᱮᱭᱟᱨᱚᱜ ᱠᱟᱱᱟ ᱦᱚᱲᱢᱚ ᱨᱮ? ᱢᱟᱭᱟᱝ᱾ ᱱᱚᱣᱟ ᱦᱩᱭᱱᱟ ᱛᱮᱦᱮᱧᱟᱜ ᱤᱢᱯᱚᱨᱴᱮᱱᱴ ᱵᱤᱥᱚᱭ᱾ ᱮᱱᱠᱷᱟᱱ ᱟᱵᱚᱣᱟᱜ ᱛᱟᱨᱯᱚᱨᱮ ᱱᱚᱣᱟ ᱦᱚᱸ ᱦᱚᱲᱢᱚ ᱠᱷᱚᱱ ᱢᱟᱭᱟᱝ ᱟᱸᱡᱮᱫᱚᱜ, ᱚᱱᱟ ᱟᱸᱡᱮᱫᱚᱜ ᱨᱮᱱᱟᱜ ᱮᱠᱪᱩᱭᱮᱞᱤ ᱚᱱᱠᱟ ᱡᱮ ᱦᱚᱲᱢᱚ ᱨᱮ ᱵᱩᱡᱷᱟᱹᱣ ᱠᱚᱜᱼᱟ ᱢᱟᱭᱟᱝ ᱟᱸᱡᱮᱫ ᱠᱚᱜᱼᱟ, ᱦᱮᱸ, ᱚᱱᱠᱟᱱ ᱠᱟᱛᱷᱟ ᱫᱚ ᱵᱟᱝ ᱠᱟᱱᱟ᱾ ᱵᱟᱝ ᱠᱟᱱᱟ᱾ ᱛᱚ ᱚᱱᱠᱟ ᱮᱠᱪᱩᱭᱮᱞᱤ ᱱᱚᱣᱟ ᱟᱹᱵᱤᱱᱟᱜ ᱩᱭᱦᱟᱹᱨ ᱞᱮᱠᱟᱛᱮ ᱠᱟᱹᱡ ᱮᱰᱵᱷᱟᱱᱥ ᱜᱚᱫᱚᱜ ᱠᱟᱱᱟᱞᱤᱧ ᱟᱹᱞᱤᱧ ᱫᱚ᱾ ᱢᱟᱱᱮ ᱮᱠᱪᱩᱭᱮᱞᱤ ᱦᱚᱲᱢᱚ ᱨᱮ ᱚᱱᱠᱟᱱ ᱟᱹᱵᱤᱱᱟᱜ ᱵᱤᱪᱟᱹᱨ ᱞᱮᱠᱟᱛᱮ ᱪᱮᱫ ᱛᱟᱵᱚᱱ ᱯᱨᱚᱵᱞᱮᱢ ᱠᱚᱜᱼᱟ? ᱡᱮ ᱪᱮᱫ ᱡᱤᱱᱤᱥ ᱨᱮ ᱚᱱᱟ ᱜᱮᱞᱤᱧ ᱞᱟᱹᱭ ᱟᱹᱵᱤᱱ ᱠᱟᱱ ᱛᱟᱦᱮᱸᱫ᱾ ᱡᱮ ᱢᱟᱭᱟᱝ ᱟᱸᱡᱮᱫᱚᱜ ᱠᱟᱱᱟ, ᱡᱟᱦᱟᱱᱟᱜ ᱫᱟᱜ ᱠᱚ ᱟᱸᱡᱮᱫᱚᱜ ᱠᱟᱱᱟ ᱞᱮᱠᱟ ᱟᱦᱟᱨ ᱯᱩᱠᱷᱨᱤ ᱨᱮ, ᱦᱮᱸ ᱥᱮ? ᱦᱳᱭ, ᱦᱳᱭ, ᱚᱱᱟ ᱜᱮ ᱱᱟᱦᱟᱜ ᱞᱤᱧ ᱞᱟᱹᱭᱮᱫᱼᱟ, ᱚᱱᱟ ᱜᱮ ᱱᱟᱦᱟᱜ ᱤᱢᱯᱚᱨᱴᱮᱱᱴ ᱪᱮᱯᱴᱟᱨ ᱠᱟᱱᱟ, ᱦᱮᱸ ᱥᱮ? ᱦᱳᱭ᱾ ᱛᱚ ᱱᱚᱣᱟ ᱵᱟᱠᱷᱨᱟ ᱫᱩᱱᱤᱭᱟᱹ ᱵᱷᱟᱥᱴ ᱛᱷᱤᱭᱳᱨᱤ ᱢᱮᱱᱟᱜᱼᱟ᱾ ᱦᱮᱸ᱾ ᱟᱫᱚ ᱟᱹᱞᱤᱧ ᱢᱤᱫ ᱫᱷᱟᱣ ᱞᱤᱧ ᱢᱮᱱᱟ, ᱚᱱᱟ ᱛᱷᱤᱭᱳᱨᱤ ᱠᱚᱫᱚ ᱵᱚ ᱵᱚᱱᱫ ᱦᱟᱛᱟᱲᱟ᱾ ᱦᱮᱸ᱾ ᱱᱚᱣᱟ ᱡᱤᱱᱤᱥ ᱢᱮᱱᱟᱜᱼᱟ, ᱟᱹᱞᱤᱧ ᱡᱮᱦᱮᱛᱩ ᱱᱚᱣᱟ ᱟᱞᱟᱝᱟᱜ ᱠᱟᱛᱷᱟ ᱫᱚ ᱛᱮᱦᱮᱧ ᱫᱚ ᱢᱤᱫᱴᱤᱡ ᱯᱚᱨᱤᱵᱟᱨ ᱨᱮᱞᱟᱝ ᱫᱩᱲᱩᱵ ᱟᱠᱟᱱ ᱞᱮᱠᱟ ᱠᱟᱛᱷᱟ᱾ ᱟᱫᱚ ᱟᱵᱚ ᱫᱚ ᱱᱮᱪᱟᱨᱟᱞ ᱯᱚᱫᱽᱫᱷᱚᱛᱤ ᱛᱮᱵᱚ ᱩᱭᱦᱟᱹᱨᱮᱫᱼᱟ, ᱯᱨᱟᱠᱨᱤᱛᱤᱠ ᱯᱚᱫᱽᱫᱷᱚᱛᱤ, ᱟᱭᱩᱨᱵᱮᱫ ᱥᱤᱥᱴᱮᱢ ᱚᱯᱷ ᱛᱷᱤᱝᱠᱤᱝ ᱵᱚ ᱩᱭᱦᱟᱹᱨᱮᱫᱼᱟ᱾ ᱛᱚ ᱟᱭᱩᱨᱵᱮᱫᱤᱠ ᱪᱮᱫ ᱮ ᱢᱮᱱᱮᱫᱼᱟ? ᱦᱚᱲᱢᱚ ᱨᱮ ᱛᱟᱵᱚ ᱯᱤᱛ ᱡᱩᱫᱤ ᱦᱟᱨᱟᱜᱼᱟ, ᱡᱟᱦᱟᱱ ᱯᱤᱛᱚ ᱜᱮ, ᱨᱚᱠᱛᱚ ᱯᱤᱛᱚᱭᱮᱱ, ᱚᱢᱲᱚ ᱯᱤᱛᱚᱭᱮᱱ, ᱪᱮ ᱥᱤᱛᱚ ᱯᱤᱛᱚᱭᱮᱱ, ᱡᱟᱦᱟᱱ ᱯᱤᱛ ᱨᱮᱜᱮ ᱱᱚᱣᱟ ᱠᱚᱢᱟ ᱚᱢᱲᱚ ᱯᱤᱛᱚ, ᱚᱠᱚᱭ ᱵᱟᱛᱚ ᱥᱟᱞᱟᱜ ᱯᱤᱛᱚ ᱢᱮᱥᱟ ᱞᱮᱠᱷᱟᱱ ᱚᱢᱲᱚ ᱯᱤᱛᱚᱜᱼᱟ, ᱠᱚᱯᱷᱚ ᱥᱟᱞᱟᱜ ᱯᱤᱛᱚ ᱢᱮᱥᱟ ᱞᱮᱠᱷᱟᱱ ᱥᱚᱢᱚ ᱯᱤᱛᱚᱜᱼᱟ᱾ ᱚᱱᱠᱟᱜᱮ ᱢᱟᱱᱮ ᱠᱚᱢᱵᱤᱱᱮᱥᱚᱱ ᱢᱮᱱᱟᱜᱼᱟ᱾ ᱯᱤᱛ ᱫᱚ ᱟᱵᱚᱣᱟᱜ ᱪᱮᱫ ᱮ ᱪᱤᱠᱟᱹᱭᱟ? ᱰᱟᱭᱡᱮᱥᱴᱤᱵᱷ ᱯᱷᱟᱭᱟᱨ ᱠᱟᱱᱟ, ᱵᱚᱰᱤ ᱯᱷᱟᱭᱟᱨ ᱠᱟᱱᱟ, ᱦᱮᱸ ᱥᱮ, ᱵᱚᱰᱤ ᱨᱮᱱᱟᱜ ᱯᱷᱟᱭᱟᱨ ᱠᱟᱱᱟ, ᱚᱜᱽᱱᱤ ᱠᱟᱱᱟ᱾ ᱛᱚ ᱱᱩᱭ ᱚᱜᱽᱱᱤ ᱟᱵᱚᱣᱟᱜ ᱡᱚᱢ ᱡᱤᱱᱤᱥ ᱵᱚ ᱥᱟᱢᱵᱟᱣᱟ, ᱚᱱᱟᱭ ᱟᱛᱟᱨᱟ ᱟᱨ ᱤᱥᱤᱱᱟᱵᱚ᱾ ᱛᱚ ᱱᱩᱭ ᱚᱜᱽᱱᱤ ᱡᱩᱫᱤ ᱡᱚᱛᱚ ᱠᱷᱚᱱ ᱵᱟᱹᱲᱛᱤᱜᱼᱟᱭ, ᱮᱱᱠᱷᱟᱱ ᱦᱚᱲᱢᱚᱭ ᱟᱛᱟᱨᱟ, ᱢᱟᱭᱟᱝ ᱦᱚᱸᱭ ᱟᱛᱟᱨ ᱛᱟᱭᱟ᱾ ᱚᱠᱚᱭ ᱚᱠᱚᱭ ᱦᱚᱲᱢᱚ ᱫᱚ ᱥᱠᱤᱱ ᱯᱨᱚᱵᱞᱮᱢ ᱛᱟᱠᱚ ᱦᱩᱭᱩᱜᱼᱟ, ᱚᱠᱚᱭ ᱚᱠᱚᱭ ᱦᱚᱲᱢᱚ ᱨᱮ ᱥᱠᱤᱱ ᱮ ᱫᱮᱠᱷᱟᱣᱟ, ᱥᱠᱤᱱ ᱨᱮᱱᱟᱜ ᱚᱱᱟ ᱪᱤᱠᱟᱹ ᱠᱟᱞᱟᱨ ᱪᱮᱧᱡᱚᱜᱼᱟ, ᱯᱮᱪᱤᱝ ᱮᱢᱟᱱᱚᱜᱼᱟ᱾ ᱱᱩᱭ ᱯᱤᱛᱚ ᱛᱮ ᱢᱟᱭᱟᱝ ᱦᱚᱸᱭ ᱟᱛᱟᱨ ᱛᱟᱨᱟᱭᱟ᱾ ᱚᱱᱟ ᱟᱨᱦᱚᱸ ᱵᱨᱟᱧᱪ ᱨᱮᱱᱟᱜ ᱟᱹᱰᱤ ᱨᱚᱠᱛᱚ ᱯᱤᱛᱚ ᱪᱮᱫ ᱮᱢᱟᱱ ᱛᱮᱢᱟᱱ ᱯᱤᱛᱚ᱾ ᱛᱚ ᱱᱚᱣᱟ ᱡᱟᱦᱟᱸ ᱯᱤᱛ ᱵᱟᱲᱟᱣᱟ ᱪᱮ, ᱯᱤᱛ ᱛᱮ ᱟᱵᱚᱣᱟᱜ ᱢᱟᱭᱟᱝ ᱡᱚᱢᱟ᱾ ᱛᱚ ᱱᱚᱰᱮ ᱟᱨ ᱢᱤᱫᱴᱤᱡ ᱯᱩᱨᱱᱚ ᱪᱷᱮᱫ ᱞᱤᱧ ᱮᱢᱟᱵᱤᱱ ᱠᱟᱱᱟ, ᱠᱟᱹᱡ ᱛᱷᱩᱠᱩᱢ ᱧᱚᱜ ᱠᱟᱹᱡ᱾ ᱯᱤᱛ ᱛᱮ ᱢᱟᱭ ᱡᱚᱢᱟ, ᱯᱤᱛ ᱛᱮ ᱡᱚᱢᱟᱭ, ᱚᱱᱟ ᱩᱭᱦᱟᱹᱨ ᱠᱟᱜ ᱵᱤᱱ, ᱦᱮᱸ ᱥᱮ? ᱠᱤᱱᱛᱩ ᱯᱤᱛ ᱟᱵᱚᱣᱟᱜ ᱦᱚᱲᱢᱚ ᱨᱮ ᱫᱚᱨᱠᱟᱨ ᱜᱮᱭᱟ᱾ ᱪᱮᱫ ᱵᱟᱠᱷᱨᱟ? ᱠᱷᱟᱫᱽᱭᱚ ᱡᱚᱢ ᱡᱤᱱᱤᱥ ᱦᱚᱡᱚᱢᱚᱜ ᱵᱟᱠᱷᱨᱟ᱾ ᱯᱤᱛ ᱡᱤᱨᱳ ᱩᱛᱟᱹᱨᱚᱜᱼᱟ, ᱚᱱᱟᱛᱮ ᱠᱷᱟᱫᱽᱭᱚ ᱦᱚᱡᱚᱢ ᱵᱟᱭ ᱦᱩᱭᱩᱜᱼᱟ ᱵᱮᱥ᱾ ᱦᱮᱸ ᱥᱮ? ᱤᱧᱡᱤᱱ ᱛᱟᱵᱚ ᱵᱟᱭ ᱫᱟᱲᱮᱭᱟᱜᱼᱟ, ᱟᱨᱦᱚᱸ ᱯᱮᱴᱨᱳᱞ ᱵᱟᱭ ᱮᱢ ᱨᱮᱦᱚᱸ ᱯᱮᱴᱨᱳᱞ ᱡᱩᱞᱩᱜ ᱫᱚᱨᱠᱟᱨ ᱥᱮ᱾ ᱛᱚ ᱚᱱᱠᱟ ᱠᱷᱟᱫᱽᱭᱚ ᱡᱩᱞᱩᱜ ᱵᱟᱠᱷᱨᱟ ᱯᱤᱛ ᱫᱚᱨᱠᱟᱨ᱾ ᱯᱤᱛ ᱡᱩᱫᱤ ᱚᱛᱭᱚᱫᱷᱤᱠᱚᱜᱼᱟ, ᱮᱱᱠᱷᱟᱱ ᱦᱳᱴᱮᱞ ᱨᱮ ᱢᱤᱫᱴᱤᱡ ᱥᱤᱵᱤᱞ ᱫᱷᱟᱨᱟ ᱡᱤᱱᱤᱥ ᱠᱚ ᱛᱮᱭᱟᱨᱮᱫᱼᱟ ᱥᱮ, ᱛᱚ ᱡᱟᱦᱟᱸ ᱛᱤᱱᱟᱹᱜ ᱥᱮᱸᱜᱮᱞ ᱫᱚᱨᱠᱟᱨ, ᱤᱱᱟᱹᱜ ᱜᱮ ᱥᱮᱸᱜᱮᱞ ᱫᱚᱨᱠᱟᱨ ᱥᱮ᱾ ᱪᱮᱫ ᱵᱤᱱ ᱢᱮᱱᱟ, ᱵᱮᱥᱤ ᱯᱩᱨᱟᱹ ᱦᱳᱴᱮᱞ ᱵᱚ ᱟᱛᱟᱨ ᱩᱛᱟᱹᱨ ᱠᱷᱟᱱ ᱫᱚ ᱟᱹᱰᱤ ᱜᱮ ᱥᱤᱵᱤᱞᱚᱜᱼᱟ? ᱵᱟᱝ᱾ ᱦᱳᱴᱮᱞ ᱦᱚᱸ ᱟᱛᱟᱨᱚᱜᱼᱟ, ᱦᱚᱲ ᱦᱚᱸᱠᱚ ᱜᱩᱡᱩᱜᱼᱟ, ᱡᱚᱛᱚᱣᱟᱜ ᱛᱟᱵᱚ ᱰᱤᱥᱴᱨᱚᱭ ᱩᱛᱟᱹᱨᱚᱜᱼᱟ᱾ ᱛᱚ ᱟᱵᱚᱣᱟᱜ ᱦᱚᱲᱢᱚ ᱨᱮ ᱯᱤᱛ, ᱦᱚᱸ, ᱟᱵᱚᱣᱟᱜ ᱦᱚᱲᱢᱚ ᱨᱮ ᱡᱩᱫᱤ ᱯᱤᱛ ᱵᱟᱹᱲᱛᱤᱜᱼᱟ, ᱮᱱᱠᱷᱟᱱ ᱨᱚᱠᱛᱚ ᱛᱟᱵᱚ ᱡᱚᱢᱟ᱾ ᱛᱚ ᱯᱤᱛ ᱮᱠᱞᱟ ᱛᱮᱦᱚᱸ ᱨᱚᱠᱛᱚ ᱵᱟᱭ ᱡᱚᱢᱟ, ᱡᱚᱢᱟᱭ, ᱠᱤᱱᱛᱩ ᱚᱱᱟ ᱨᱮᱱᱟᱜ ᱦᱚᱸ ᱢᱤᱫᱴᱤᱡ ᱨᱮᱧᱡᱽ ᱢᱮᱱᱟᱜᱼᱟ᱾ ᱛᱤᱱᱟᱹᱜ ᱮ ᱡᱚᱢᱟ, ᱦᱮᱸ ᱪᱮ? ᱛᱤᱱᱟᱹᱜ ᱟᱫᱷᱟᱨ ᱛᱮ ᱡᱚᱢᱟᱭ? ᱢᱤᱫᱴᱤᱡ ᱦᱚᱲᱟᱜ ᱟᱱᱮᱢᱤᱭᱟ ᱰᱮᱵᱷᱞᱚᱯᱟᱭ, ᱥᱤᱵᱤᱭᱟᱨ ᱟᱱᱮᱢᱤᱭᱟ, 1 ᱦᱟᱯᱛᱟ ᱛᱮ ᱦᱮᱢᱳᱜᱞᱳᱵᱤᱱ ᱪᱟᱵᱟᱜᱼᱟ᱾ ᱚᱱᱟ ᱦᱚᱸ ᱢᱤᱫᱴᱤᱡ ᱥᱴᱮᱡᱽ ᱠᱟᱱᱟ᱾ ᱱᱚᱰᱮ ᱵᱟᱨᱭᱟ ᱪᱤᱡᱽ ᱴᱟᱠᱨᱟᱣ ᱟᱠᱟᱱᱟ, ᱢᱮᱰᱤᱠᱮᱞ ᱥᱟᱭᱮᱱᱥ ᱟᱨ ᱟᱭᱩᱨᱵᱮᱫ, ᱵᱟᱨᱭᱟ ᱪᱤᱡᱽ ᱨᱮ ᱱᱚᱰᱮ ᱢᱤᱫᱴᱤᱡ ᱠᱟᱹᱡ ᱫᱷᱟᱨᱟ ᱱᱚᱰᱮ ᱱᱚᱝᱠᱟ ᱠᱤᱱ ᱧᱟᱯᱟᱢ ᱠᱟᱱᱟ, ᱟᱫᱚ ᱵᱟᱹᱠᱤᱱ ᱞᱟᱹᱯᱟᱹᱭ ᱠᱟᱱᱟ ᱠᱤᱱ᱾ ᱟᱭᱩᱨᱵᱮᱫ ᱪᱮᱫ ᱮ ᱢᱮᱱᱮᱜᱼᱟ? ᱛᱨᱤᱫᱳᱥ ᱵᱟᱞᱟᱱᱥ ᱠᱚᱢ᱾ ᱚᱸᱰᱮ ᱯᱤᱛ ᱡᱩᱫᱤ ᱱᱚᱨᱢᱟᱞ ᱮᱱ ᱛᱮ, ᱩᱱᱤᱭᱟᱜ ᱦᱚᱲᱢᱚ ᱨᱮ ᱪᱮᱫ ᱦᱩᱭᱩᱜᱼᱟ? ᱯᱤᱛ ᱡᱩᱫᱤ ᱱᱚᱨᱢᱟᱞ ᱛᱟᱦᱮᱱᱟ, ᱩᱱᱤ ᱱᱟ ᱛᱚ ᱢᱮᱞᱮᱨᱤᱭᱟ ᱧᱟᱢᱮᱭᱟ, ᱯᱤᱛ ᱱᱚᱨᱢᱟᱞ ᱛᱟᱦᱮᱱ ᱠᱷᱟᱱ ᱢᱮᱞᱮᱨᱤᱭᱟ ᱦᱚᱸ ᱵᱟᱭ ᱧᱟᱢᱟ, ᱵᱩᱡᱷᱟᱹᱣ ᱠᱮᱫᱟᱢ? ᱡᱚᱱᱰᱤᱥ ᱦᱚᱸ ᱵᱟᱭ ᱧᱟᱢᱟ᱾ ᱡᱟᱦᱟᱸ ᱛᱤᱱᱟᱹᱜ ᱜᱮ ᱯᱤᱛ ᱵᱤᱠᱟᱨ ᱛᱮ ᱦᱩᱭᱩᱜ ᱵᱮᱢᱟᱨ ᱠᱚ ᱛᱟᱵᱚ, ᱚᱠᱟ ᱦᱚᱸ ᱵᱟᱭ ᱧᱟᱢᱟ ᱯᱤᱛ ᱡᱩᱫᱤᱢ ᱱᱚᱨᱢᱟᱞ ᱜᱮᱭᱟ, ᱵᱩᱡᱷᱟᱹᱣ ᱠᱮᱫᱟᱢ? ᱠᱳᱱᱥᱤ ᱢᱮᱰᱤᱠᱮᱞ ᱥᱟᱭᱮᱱᱥ ᱨᱮ ᱞᱟᱭᱤᱯᱷ ᱴᱟᱭᱤᱢ ᱢᱮᱞᱮᱨᱤᱭᱟ ᱵᱟᱠᱚ ᱠᱤᱭᱳᱨ ᱫᱟᱲᱮᱭᱟᱜᱼᱟ, ᱠᱤᱱᱛᱩ ᱟᱭᱩᱨᱵᱮᱫᱤᱠ ᱱᱚᱝᱠᱟᱱ ᱢᱮᱰᱤᱠᱮᱞ ᱥᱟᱭᱮᱱᱥ ᱠᱟᱱᱟ, ᱢᱤᱫ ᱦᱚᱲ ᱞᱟᱭᱤᱯᱷ ᱴᱟᱭᱤᱢ ᱢᱮᱞᱮᱨᱤᱭᱟ ᱛᱟᱭ ᱪᱟᱵᱟ ᱩᱛᱟᱹᱨᱟ᱾ ᱚᱱᱟ ᱡᱚᱛᱚ ᱟᱭᱩᱨᱵᱮᱫᱟᱪᱟᱨᱭᱟ ᱠᱚ ᱥᱟᱯᱳᱨᱴᱟ, ᱡᱤᱵᱚᱱ ᱥᱟᱨᱟ ᱢᱮᱞᱮᱨᱤᱭᱟ ᱵᱟᱭ ᱦᱩᱭᱩᱜᱼᱟ᱾ ᱛᱚ ᱟᱵᱚ ᱪᱮᱫ ᱪᱤᱠᱟᱹᱜ ᱠᱟᱱᱟ, ᱢᱤᱫᱴᱤᱡ ᱯᱚᱨᱤᱵᱮᱥ ᱦᱚᱲᱢᱚ ᱨᱮᱵᱚ ᱰᱮᱵᱷᱞᱚᱯ ᱮᱫᱟ, ᱢᱤᱫᱴᱤᱡ ᱱᱟ ᱨᱚᱝ ᱯᱚᱨᱤᱵᱮᱥ ᱟᱨ ᱢᱤᱫᱴᱤᱡ ᱱᱟ ᱨᱟᱭᱤᱴ ᱯᱚᱨᱤᱵᱮᱥ᱾ ᱢᱤᱫᱴᱤᱡ ᱢᱟᱦᱚᱞ ᱵᱚ ᱛᱮᱭᱟᱨᱮᱜᱼᱟ, ᱢᱤᱫᱴᱤᱡ ᱢᱟᱱᱮ ᱪᱮᱫ ᱵᱚ ᱢᱮᱛᱟᱜᱼᱟ, ᱵᱟᱜᱟᱱ ᱵᱚ ᱛᱮᱭᱟᱨᱮᱜᱼᱟ, ᱵᱟᱹᱲᱤᱡ ᱵᱟᱜᱟᱱ ᱟᱨ ᱢᱤᱫᱴᱤᱡ ᱵᱮᱥ ᱵᱟᱜᱟᱱ᱾ ᱦᱮᱸ ᱪᱮ, ᱵᱮᱥ ᱵᱟᱜᱟᱱ ᱫᱚ ᱢᱟᱭᱟᱝ ᱦᱟᱨᱟᱜ ᱞᱮᱠᱟᱱ ᱵᱟᱜᱟᱱ, ᱵᱟᱹᱲᱤᱡ ᱵᱟᱜᱟᱱ ᱫᱚ ᱢᱟᱭᱟᱝ ᱞᱚᱥᱚᱜ ᱞᱮᱠᱟᱱ ᱵᱟᱜᱟᱱ᱾ ᱟᱵᱚᱣᱟᱜ ᱦᱚᱲᱢᱚ ᱨᱮ ᱡᱩᱫᱤ ᱯᱤᱛ ᱵᱟᱲᱦᱟᱜᱼᱟ ᱪᱮ, ᱟᱵᱚᱣᱟᱜ ᱦᱚᱲᱢᱚ ᱨᱮ ᱡᱚᱭᱮᱱᱴ, ᱟᱵᱚᱣᱟᱜ ᱦᱚᱲᱢᱚ ᱨᱮ ᱯᱤᱛ ᱵᱚ ᱵᱟᱲᱦᱟᱣ ᱞᱮᱠᱷᱟᱱ ᱢᱤᱫᱴᱤᱡ ᱚᱱᱟ ᱯᱚᱨᱤᱵᱮᱥ ᱛᱮᱭᱟᱨᱚᱜᱼᱟ, ᱚᱱᱟ ᱯᱚᱨᱤᱵᱮᱥ ᱨᱮ ᱯᱟᱨᱟᱥᱟᱭᱤᱴ ᱠᱚ ᱵᱟᱥᱟ ᱫᱟᱲᱮᱭᱟᱜᱼᱟ᱾ ᱦᱳᱭ, ᱯᱤᱛ ᱛᱮ ᱦᱚᱲᱢᱚ ᱢᱟᱭᱟᱝ ᱡᱟᱦᱟᱸ ᱛᱤᱱᱟᱹᱜ ᱟᱸᱡᱮᱫᱟᱭ, ᱟᱸᱡᱮᱫᱟᱭ, ᱯᱤᱛ ᱛᱮᱫᱚ ᱥᱞᱳ ᱯᱨᱚᱠᱨᱤᱭᱟ ᱛᱮ ᱟᱸᱡᱮᱫᱟᱭ, ᱩᱱᱟᱹᱜ ᱥᱯᱤᱰ ᱫᱚ ᱵᱟᱭ ᱟᱸᱡᱮᱫᱟ᱾ ᱯᱤᱛ ᱡᱩᱫᱤ ᱛᱟᱵᱤᱱ ᱵᱮᱥᱤᱜᱼᱟ, ᱨᱚᱠᱛᱚ ᱯᱤᱛᱚᱜ ᱟᱵᱤᱱ, ᱡᱟᱦᱟᱱᱟᱜ ᱜᱮ ᱮᱱᱤ ᱯᱤᱛᱚ ᱮᱱ, ᱛᱚ ᱩᱱᱟᱹᱜ ᱥᱯᱤᱰ ᱛᱮᱫᱚ ᱟᱵᱤᱱᱟᱜ ᱢᱟᱭᱟᱝ ᱫᱚ ᱵᱟᱭ ᱟᱸᱡᱮᱫᱟ, ᱠᱤᱱᱛᱩ ᱯᱚᱨᱤᱵᱮᱥ ᱮ ᱛᱮᱭᱟᱨᱟ᱾